ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱛᱚ ᱢᱟᱲᱟᱝ ᱛᱮ ᱢᱤᱫᱴᱟᱝ ᱰᱤᱵᱷᱳᱨᱥ ᱤᱫᱤᱭᱟᱛᱮ ᱵᱷᱤᱰᱤᱭᱳᱧ ᱵᱮᱱᱟᱣ ᱞᱮᱫ ᱛᱟᱦᱮᱸᱫ, ᱟᱨ ᱚᱱᱟᱨᱮ ᱠᱩᱲᱤ ᱪᱮᱛᱟᱱ ᱨᱮ ᱤᱱᱞᱚ ᱟᱜ ᱦᱟᱣᱩᱥ ᱨᱮ, ᱢᱟᱱᱮ ᱦᱟᱱᱦᱟᱨ ᱦᱚᱧᱦᱟᱨ ᱚᱲᱟᱜ ᱨᱮ ᱱᱟᱦᱟᱪᱟᱨ ᱦᱩᱭᱩᱜ ᱠᱷᱟᱹᱛᱤᱨ ᱟᱡ ᱵᱟᱝ ᱥᱟᱦᱟᱣ ᱤᱫᱤᱭᱟᱛᱮ ᱰᱤᱵᱷᱳᱨᱥ ᱦᱟᱛᱟᱣᱟᱭ, ᱚᱱᱟ ᱢᱤᱫᱴᱟᱝ ᱠᱟᱨᱚᱱᱤᱧ ᱞᱟᱹᱭ ᱞᱮᱫ ᱛᱟᱦᱮᱸᱫ᱾ ᱢᱮᱱᱠᱷᱟᱱ ᱚᱱᱟ ᱵᱷᱤᱰᱤᱭᱳ ᱨᱮ ᱟᱹᱰᱤᱜᱟᱱ ᱱᱚᱝᱠᱟᱱ ᱱᱚᱝᱠᱟᱱ ᱠᱚᱢᱮᱱᱴ ᱠᱚ ᱦᱮᱡ ᱞᱮᱱᱟ, "ᱫᱤᱫᱤ, ᱟᱢ ᱢᱟ ᱠᱩᱲᱤ ᱜᱮᱢ ᱥᱟᱯᱳᱨᱴ ᱠᱮᱫ ᱠᱚ, ᱫᱤᱫᱤ, ᱟᱢ ᱢᱟ ᱚᱣᱟᱱ ᱥᱟᱭᱤᱰ ᱜᱮᱢ ᱨᱚᱲ ᱠᱮᱫ᱾" ᱛᱚ ᱪᱚᱞᱚ, ᱛᱮᱦᱮᱧ ᱫᱚ ᱠᱚᱲᱟ ᱠᱩᱲᱤ ᱵᱟᱨ ᱯᱟᱥᱴᱟ ᱦᱟᱸᱜ ᱢᱮᱱ ᱦᱩᱭᱩᱜᱼᱟ᱾ ᱟᱨ ᱛᱮᱦᱮᱧ ᱟᱯᱮ ᱜᱮ ᱡᱚᱡᱽ ᱛᱟᱵᱚᱱ ᱯᱮ ᱠᱤ ᱱᱚᱣᱟ ᱠᱚ ᱜᱷᱚᱴᱚᱱᱟ ᱠᱷᱟᱹᱛᱤᱨ ᱦᱩᱭᱩᱜ ᱠᱟᱱᱟ ᱥᱮ ᱵᱟᱝᱟ ᱰᱤᱵᱷᱳᱨᱥ᱾ ᱛᱚ ᱡᱩᱫᱤ ᱢᱤᱫᱴᱟᱝ ᱠᱚᱲᱟ ᱜᱤᱫᱽᱨᱟᱹᱣᱟᱜ ᱠᱷᱮᱛᱨᱚ ᱨᱮᱵᱚᱱ ᱧᱮᱞᱟ, ᱰᱤᱵᱷᱳᱨᱥ ᱟᱡ ᱪᱮᱫᱟᱜ ᱮ ᱤᱫᱤᱭᱟᱭ ᱟᱨ ᱰᱤᱵᱷᱳᱨᱥ ᱤᱫᱤ ᱨᱮᱱᱟᱜ ᱠᱟᱨᱚᱱ ᱪᱮᱫ? ᱛᱚ ᱡᱷᱚᱛᱚ ᱰᱤᱵᱷᱳᱨᱥ ᱤᱫᱤ ᱨᱮᱜᱮ ᱠᱟᱨᱚᱱ ᱫᱚ ᱵᱷᱤᱱᱟᱹ ᱵᱷᱤᱱᱟᱹ᱾ ᱡᱷᱚᱛᱚ ᱦᱚᱲᱟᱜ ᱫᱚ ᱥᱮᱢ ᱠᱮᱥ ᱫᱚ ᱵᱟᱝᱟ, ᱦᱮᱸ ᱥᱮ? ᱮᱱᱛᱮ ᱨᱮᱦᱚᱸ ᱛᱤᱱᱟᱹᱜ ᱜᱟᱱ ᱠᱚᱢᱚᱱ ᱨᱤᱡᱚᱱ ᱢᱮᱱᱟᱜᱼᱟ, ᱡᱟᱦᱟᱸ ᱠᱚ ᱠᱤ ᱯᱨᱟᱭ ᱠᱷᱮᱛᱨᱚ ᱨᱮ ᱧᱮᱞᱚᱜᱼᱟ, ᱢᱟᱱᱮ ᱡᱟᱦᱟᱸ ᱛᱤᱱᱟᱹᱜ ᱦᱚᱲ ᱰᱤᱵᱷᱳᱨᱥ ᱠᱚ ᱤᱫᱤ ᱟᱠᱟᱫᱼᱟ, ᱩᱱᱠᱩᱣᱟᱜ ᱠᱷᱮᱛᱨᱚ ᱨᱮ ᱚᱱᱟ ᱫᱚ ᱧᱮᱞᱚᱜᱼᱟ᱾ ᱛᱚ ᱢᱤᱫᱴᱟᱝ ᱠᱚᱲᱟ ᱜᱤᱫᱽᱨᱟᱹ ᱰᱤᱵᱷᱳᱨᱥ ᱪᱮᱫ ᱠᱷᱟᱹᱛᱤᱨ ᱮ ᱤᱫᱤᱭᱟᱭ? ᱩᱱᱤ ᱡᱩᱫᱤ ᱟᱡᱟᱜ ᱞᱟᱭᱤᱯᱷ ᱨᱮ, ᱦᱮᱞᱟ, ᱫᱤᱱᱟᱹᱢ ᱦᱤᱞᱳᱜ ᱜᱮ ᱛᱟᱯᱟᱢ ᱠᱷᱟᱹᱯᱟᱹᱨᱤᱭᱟᱹᱣ ᱟᱡ ᱵᱟᱹᱦᱩ ᱥᱟᱞᱟᱜ ᱦᱩᱭᱩᱜ ᱛᱟᱭᱟ, ᱥᱟᱱᱛᱤ ᱜᱮ ᱟᱡ ᱵᱟᱭ ᱧᱟᱢᱟᱭ᱾ ᱢᱤᱫᱴᱟᱝ ᱠᱚᱲᱟ ᱦᱚᱯᱚᱱᱮ ᱵᱟᱯᱞᱟᱜ ᱟᱭ ᱪᱮᱫ ᱞᱟᱹᱜᱤᱫ? ᱩᱱᱤ ᱠᱷᱚᱡᱚᱜᱼᱟᱭ ᱠᱤ ᱡᱟᱦᱟᱸ ᱠᱟᱛᱷᱟ ᱟᱡ ᱮᱴᱟᱜ ᱦᱚᱲ ᱥᱟᱞᱟᱜ ᱵᱟᱭ ᱥᱮᱭᱟᱨ ᱫᱟᱲᱮᱭᱟᱜᱼᱟᱭ, ᱢᱤᱫᱴᱟᱝ ᱤᱢᱳᱥᱚᱱᱟᱞ ᱥᱟᱯᱳᱨᱴ ᱧᱟᱢ ᱠᱷᱟᱹᱛᱤᱨ ᱛᱮ᱾ ᱫᱷᱚᱨᱟ ᱡᱟᱣ ᱟᱡ ᱡᱟᱦᱟᱱᱟᱜ ᱥᱩᱵᱤᱫᱷᱟ ᱚᱥᱩᱵᱤᱫᱷᱟ ᱨᱮ ᱢᱮᱱᱟᱭᱟ, ᱮᱴᱟᱜ ᱦᱚᱲ ᱫᱷᱚᱨᱟ ᱡᱟᱣ ᱵᱟᱠᱚ ᱵᱩᱡᱷᱟᱹᱣᱮᱫ ᱛᱟᱭ ᱨᱮᱦᱚᱸ ᱟᱡᱟᱜ ᱠᱟᱛᱷᱟ, ᱠᱤᱱᱛᱩ ᱟᱡ ᱵᱟᱹᱦᱩ ᱫᱚ ᱟᱡ ᱡᱟᱶᱟᱭᱟᱜ ᱯᱨᱚᱵᱞᱮᱢ ᱮ ᱵᱩᱡᱷᱟᱹᱣ ᱫᱟᱲᱮᱭᱟᱜ ᱢᱟ᱾ ᱚᱱᱟ ᱦᱤᱥᱟᱹᱵ ᱛᱮ ᱟᱡ ᱟᱡ ᱥᱟᱞᱟᱜ ᱮᱰᱡᱟᱥᱴ ᱮ ᱪᱮᱥᱴᱟᱭ ᱢᱟᱭ, ᱢᱟᱱᱮ ᱫᱩᱠ ᱨᱮᱦᱚᱸ ᱥᱩᱠ ᱨᱮᱦᱚᱸ, ᱫᱩᱠ ᱨᱮ ᱡᱩᱫᱤ ᱢᱮᱱᱟᱜ ᱢᱮᱭᱟ, ᱡᱟᱦᱟᱸ ᱞᱮᱠᱟ ᱟᱢᱮᱢ ᱫᱟᱲᱮᱭᱟᱜ ᱠᱟᱱᱟ, ᱤᱱᱟᱹ ᱦᱤᱥᱟᱹᱵ ᱛᱮᱜᱮ ᱤᱧ ᱫᱩᱧ ᱪᱟᱞᱟᱜᱼᱟ᱾ ᱟᱢ ᱪᱮᱛᱟᱱ ᱨᱮᱫᱚ ᱵᱟᱹᱧ ᱫᱟᱵᱚᱱᱟ ᱠᱤ ᱵᱟᱹᱧ ᱰᱤᱢᱟᱱᱰᱟ, ᱤᱧᱟᱹᱜ ᱫᱚ ᱱᱚᱣᱟ ᱜᱮ ᱫᱚᱨᱠᱟᱨ ᱢᱮᱱᱛᱮ᱾ ᱢᱟᱱᱮ ᱡᱟᱶᱟᱭᱟᱜ ᱥᱛᱷᱤᱛᱤ ᱧᱮᱞ ᱟᱛᱮ ᱟᱡ ᱚᱱᱟ ᱦᱤᱥᱟᱹᱵ ᱛᱮ ᱟᱡᱟᱜ ᱱᱤᱡᱮᱨᱟᱜ ᱡᱟᱦᱟᱸ ᱞᱮᱠᱟ ᱥᱟᱡᱟᱣ ᱥᱟᱯᱟᱵᱟᱜ ᱦᱩᱭ ᱦᱚᱪᱚᱱᱤᱡ ᱠᱤ ᱚᱲᱟᱜ ᱨᱮᱱᱟᱜ ᱡᱚᱢ ᱧᱩᱣᱟᱜ ᱦᱩᱭ ᱦᱚᱪᱚᱱᱤᱡ, ᱚᱱᱟ ᱠᱚᱭ ᱢᱮᱱᱮᱡᱟᱭ᱾ ᱛᱚ ᱠᱚᱲᱟ ᱦᱚᱯᱚᱱᱮ ᱠᱷᱚᱡᱚᱜᱼᱟᱭ ᱠᱤ ᱤᱢᱳᱥᱚᱱᱟᱞ ᱥᱟᱯᱳᱨᱴ, ᱟᱨ ᱡᱩᱫᱤ ᱚᱱᱟ ᱤᱢᱳᱥᱚᱱᱟᱞ ᱥᱟᱯᱳᱨᱴ ᱵᱟᱝ ᱧᱟᱢ ᱟᱛᱮ ᱩᱞᱴᱟᱹ ᱯᱨᱮᱥᱚᱨᱮ ᱧᱟᱢᱟᱭ ᱩᱱᱤ ᱠᱩᱲᱤ ᱴᱷᱮᱱ ᱠᱷᱚᱱᱟᱜ ᱫᱤᱱ ᱦᱤᱞᱳᱜ, ᱟᱨ ᱫᱤᱱ ᱦᱤᱞᱳᱜ ᱟᱹᱠᱤᱱ ᱵᱷᱤᱛᱤᱨ ᱨᱮ ᱱᱮᱭᱟᱣ ᱠᱷᱟᱹᱯᱟᱹᱨᱤᱭᱟᱹ ᱦᱩᱭᱩᱜᱼᱟ, ᱚᱱᱟ ᱦᱚᱸ ᱢᱤᱫᱴᱟᱝ ᱠᱟᱨᱚᱱ ᱦᱩᱭ ᱫᱟᱲᱮᱭᱟᱜᱼᱟ ᱠᱚᱲᱟ ᱦᱚᱯᱚᱱ ᱰᱤᱵᱷᱳᱨᱥ ᱦᱟᱛᱟᱣ ᱨᱮᱱᱟᱜ᱾ ᱟᱨ ᱢᱤᱫᱴᱟᱝ ᱫᱚ ᱦᱩᱭᱩᱜ ᱠᱟᱱᱟ, ᱢᱟᱱᱮ ᱵᱤᱥᱣᱟᱥ ᱡᱤᱱᱤᱥᱴᱟ ᱡᱟᱦᱟᱸ ᱵᱟᱝᱟ ᱴᱨᱟᱥᱴ ᱤᱥᱩ ᱵᱚᱱ ᱢᱮᱛᱟᱜ ᱠᱟᱱᱟ, ᱚᱱᱟ ᱡᱩᱫᱤ ᱛᱟᱦᱮᱱᱟ, ᱢᱟᱱᱮ ᱠᱩᱲᱤ ᱡᱩᱫᱤ ᱠᱚᱲᱟ ᱥᱟᱢᱟᱝ ᱨᱮ ᱥᱤᱠᱨᱮᱴ ᱮ ᱵᱤᱦᱮᱵᱟᱭ, ᱫᱷᱚᱨᱟ ᱡᱟᱣ ᱯᱷᱳᱱ ᱟᱡ ᱡᱟᱶᱟᱭ ᱥᱟᱵ ᱠᱮᱫ ᱛᱟᱭᱟ, ᱥᱟᱸᱜᱮ ᱥᱟᱸᱜᱮ ᱨᱟᱪᱟᱜ ᱟᱹᱜᱩ ᱠᱮᱜᱼᱟᱭ, ᱠᱤ ᱩᱠᱩ ᱠᱩᱢᱵᱽᱲᱩ ᱯᱷᱳᱱ ᱛᱮ ᱠᱟᱛᱷᱟᱜ ᱟᱭ, ᱟᱡ ᱡᱟᱶᱟᱭ ᱡᱩᱫᱤ ᱥᱟᱢᱟᱝ ᱮ ᱦᱮᱡ ᱮᱱ ᱠᱷᱟᱱ ᱫᱚ ᱯᱷᱳᱱᱮ ᱫᱚᱦᱚ ᱜᱚᱫᱟᱭ᱾ ᱛᱚ ᱱᱚᱜᱼᱚ ᱱᱚᱝᱠᱟᱱᱟᱜ ᱥᱤᱠᱨᱮᱴ ᱵᱤᱦᱮᱵᱤᱭᱚᱨ ᱠᱚ ᱡᱩᱫᱤ ᱟᱡ ᱡᱟᱶᱟᱭ ᱪᱟᱹᱨᱤᱛ ᱧᱟᱢᱟᱭ, ᱮᱱᱛᱮ ᱨᱮᱦᱚᱸ ᱟᱡᱟᱜ ᱢᱚᱱᱮ ᱨᱮ ᱥᱚᱱᱫᱮᱦᱚ ᱦᱤᱡᱩᱜᱼᱟ᱾ ᱟᱨ ᱱᱚᱣᱟ ᱦᱚᱸ ᱢᱤᱫᱴᱟᱝ ᱵᱟᱹᱭ ᱵᱟᱹᱭ ᱛᱮ ᱰᱤᱵᱷᱳᱨᱥ ᱤᱫᱤ ᱨᱮᱱᱟᱜ ᱠᱟᱨᱚᱱ ᱵᱮᱱᱟᱜ ᱜᱮᱭᱟ᱾ ᱛᱟᱯᱚᱨᱮ ᱟᱨ ᱢᱤᱫᱴᱟᱝ ᱦᱩᱭᱩᱜ ᱠᱟᱱᱟ, ᱠᱚᱲᱟ ᱦᱚᱯᱚᱱ ᱫᱚ ᱡᱩᱫᱤ ᱟᱡ ᱵᱟᱹᱦᱩ ᱴᱷᱮᱱ ᱠᱷᱚᱱᱟᱜ ᱚᱯᱚᱢᱟᱱᱮ ᱧᱟᱢᱮᱜᱼᱟᱭ, ᱛᱚᱠᱷᱟᱱ ᱫᱚ ᱦᱚᱸ ᱢᱤᱫᱴᱟᱝ ᱦᱩᱭ ᱫᱟᱲᱮᱭᱟᱜᱼᱟ ᱟᱡᱟᱜ ᱰᱤᱵᱷᱳᱨᱥ ᱦᱟᱛᱟᱣ ᱨᱮᱱᱟᱜ ᱠᱟᱨᱚᱱ᱾ ᱢᱤᱫᱴᱟᱝ ᱛᱟᱦᱮᱱ ᱜᱮᱭᱟ ᱠᱚ ᱠᱩᱲᱤ ᱦᱚᱯᱚᱱ, ᱡᱟᱦᱟᱸᱭ ᱠᱤ ᱟᱠᱚᱨᱮᱱ ᱡᱟᱶᱟᱭ ᱠᱚᱣᱟᱜ ᱡᱟᱦᱟᱱᱟᱜ ᱰᱤᱥᱤᱥᱚᱱ ᱠᱚ ᱦᱟᱛᱟᱣ ᱠᱷᱟᱱ, ᱚᱱᱟ ᱨᱮᱱᱟᱜ ᱵᱷᱮᱞᱩ ᱵᱟᱠᱚ ᱮᱢᱟ᱾ ᱚᱱᱟ ᱰᱤᱥᱤᱥᱚᱱ ᱢᱟᱱᱮ ᱢᱤᱫᱴᱟᱝ ᱟᱡ ᱡᱟᱶᱟᱭ ᱦᱟᱛᱟᱣ ᱠᱮᱜᱼᱟᱭ ᱠᱤ ᱱᱚᱝᱠᱟᱭᱟᱞᱟᱝ, ᱚᱱᱠᱟᱭᱟᱞᱟᱝ, ᱟᱢ ᱜᱮ ᱟᱹᱰᱤᱢ ᱵᱟᱰᱟᱭᱟ, ᱚᱱᱮ ᱚᱱᱠᱟ ᱫᱷᱟᱨᱟ ᱢᱟᱱᱮ ᱨᱤᱭᱮᱠᱥᱚᱱ ᱠᱚ ᱮᱢ ᱞᱮᱠᱷᱟᱱ ᱜᱮ ᱢᱤᱫᱴᱟᱝ ᱠᱚᱲᱟ ᱦᱚᱯᱚᱱ ᱟᱡᱟᱜ ᱵᱷᱮᱞᱩ ᱟᱹᱰᱤ ᱞᱚᱜ ᱠᱟᱱ ᱞᱮᱠᱟ ᱜᱮ ᱵᱩᱡᱷᱟᱹᱜᱼᱟ᱾ ᱟᱨ ᱱᱚᱣᱟ ᱫᱚ ᱨᱚᱲ ᱥᱚᱢᱚᱭ ᱫᱚ ᱟᱹᱰᱤ ᱤᱡᱤ ᱜᱮ ᱵᱩᱡᱷᱟᱹᱜᱼᱟ, ᱠᱤᱱᱛᱩ ᱢᱤᱫᱴᱟᱝ ᱠᱚᱲᱟ ᱦᱚᱯᱚᱱᱟᱜ ᱢᱚᱱᱮᱨᱮ ᱚᱱᱟ ᱪᱮᱫ ᱞᱮᱠᱟ ᱵᱷᱮᱫᱟᱣᱟᱭ ᱠᱟᱱᱟ, ᱩᱱᱤ ᱪᱮᱫ ᱞᱮᱠᱟᱭ ᱵᱩᱡᱷᱟᱹᱣᱮᱫᱼᱟ᱾ ᱟᱨ ᱡᱷᱚᱛᱚ ᱠᱚᱲᱟ ᱦᱚᱯᱚᱱ ᱱᱚᱣᱟ ᱡᱤᱱᱤᱥᱴᱟ ᱞᱟᱭᱤᱴᱞᱤ ᱵᱟᱠᱚ ᱤᱫᱤ ᱫᱟᱲᱮᱭᱟᱜᱼᱟ ᱠᱚ᱾ ᱟᱫᱷᱟᱱ ᱠᱚᱲᱟ ᱦᱚᱯᱚᱱᱟᱜ ᱤᱜᱳ ᱦᱚᱸ ᱦᱚᱴᱚᱜ ᱜᱮᱭᱟ, ᱦᱮᱸ ᱥᱮ? ᱛᱚ ᱚᱱᱟ ᱦᱤᱥᱟᱹᱵ ᱛᱮ ᱱᱚᱣᱟ ᱦᱚᱸ ᱢᱤᱫᱴᱟᱝ ᱠᱟᱨᱚᱱ ᱦᱩᱭ ᱫᱟᱲᱮᱭᱟᱜ ᱜᱮᱭᱟ ᱠᱤ ᱠᱩᱲᱤ ᱦᱚᱯᱚᱱ ᱡᱩᱫᱤ ᱟᱢᱤᱡ ᱡᱟᱶᱟᱭ ᱟᱢ ᱜᱮ ᱨᱮᱥᱯᱮᱠᱴ ᱵᱟᱢ ᱮᱢᱟᱭ ᱠᱷᱟᱱ ᱫᱚ, ᱚᱱᱟ ᱦᱚᱸ ᱟᱹᱵᱤᱱᱟᱜ ᱥᱚᱝᱥᱟᱨ ᱨᱟᱹᱯᱩᱫ ᱨᱮᱱᱟᱜ ᱢᱤᱫᱴᱟᱝ ᱠᱟᱨᱚᱱ ᱦᱩᱭ ᱫᱟᱲᱮᱭᱟᱜᱼᱟ᱾ ᱟᱨ ᱡᱷᱚᱛᱚ ᱠᱷᱚᱱᱟᱜ ᱢᱟᱨᱟᱝ ᱠᱟᱨᱚᱱ ᱫᱚ ᱦᱩᱭᱩᱜ ᱠᱟᱱᱟ ᱴᱟᱠᱟ ᱯᱩᱭᱥᱟᱹ ᱤᱫᱤᱭᱟᱛᱮ ᱠᱷᱟᱹᱯᱟᱹᱨᱤᱭᱟᱹᱣ ᱛᱟᱯᱟᱢ, ᱢᱟᱱᱮ ᱠᱩᱲᱟᱹᱣ ᱵᱟᱝ ᱫᱟᱲᱮ ᱱᱟᱦᱟᱜ ᱡᱟᱦᱟᱸ᱾ ᱟᱨ ᱠᱩᱲᱤ ᱦᱚᱯᱚᱱ ᱫᱚ ᱥᱚᱵᱩ ᱵᱮᱲᱟᱭ ᱠᱷᱚᱡᱚᱜᱼᱟ, ᱤᱧ ᱡᱟᱶᱟᱭ ᱫᱚ ᱱᱟᱦᱟᱜ ᱠᱩᱵᱮᱨ ᱞᱮᱠᱟᱱᱤᱡ ᱠᱟᱱᱟᱭ, ᱚᱱᱠᱟ ᱜᱮ ᱢᱚᱱᱮ ᱨᱮ ᱦᱤᱡᱩᱜᱼᱟ, ᱡᱷᱚᱛᱚ ᱚᱥᱩᱵᱤᱫᱷᱟᱭ ᱥᱟᱦᱟᱣ ᱫᱟᱲᱮᱭᱟᱜᱼᱟᱭ, ᱴᱟᱠᱟ ᱯᱩᱭᱥᱟᱹ ᱡᱟᱦᱟᱸ ᱠᱷᱚᱱ ᱜᱮ ᱡᱚᱜᱟᱲ ᱫᱟᱲᱮᱭᱟᱜᱼᱟᱭ᱾ ᱟᱨ ᱡᱟᱦᱟᱱᱟᱜ ᱠᱩᱲᱤ ᱟᱸᱥ ᱠᱚᱜᱼᱟᱭ, ᱚᱱᱟ ᱡᱩᱫᱤ ᱠᱚᱲᱟ ᱵᱟᱭ ᱯᱩᱨᱩᱱ ᱫᱟᱲᱮᱭᱟᱜ ᱠᱟᱱ ᱠᱷᱟᱱ ᱫᱚ, ᱤᱱᱟᱹ ᱠᱷᱟᱱ ᱜᱮ ᱠᱷᱟᱹᱯᱟᱹᱨᱤᱭᱟᱹ ᱛᱟᱯᱟᱢ ᱫᱚ ᱮᱦᱚᱵᱚᱜᱼᱟ, ᱟᱹᱲᱤᱥ ᱟᱹᱯᱟᱹᱲᱤᱥ ᱦᱚᱸ ᱮᱦᱚᱵᱚᱜᱼᱟ᱾ ᱪᱮᱫ ᱡᱤᱱᱤᱥ ᱪᱚᱝ ᱱᱟᱦᱟᱜ ᱵᱟᱭ ᱯᱷᱩᱞᱯᱷᱤᱞ ᱠᱟᱭᱟ᱾ ᱟᱨ ᱢᱩᱪᱟᱹᱫ ᱨᱮᱫᱚ ᱠᱚᱲᱟ ᱦᱚᱯᱚᱱ ᱫᱚ, ᱢᱟᱱᱮ ᱠᱩᱲᱤ ᱦᱚᱯᱚᱱ ᱫᱚ ᱩᱱᱟᱹᱜ ᱫᱚ ᱱᱚᱣᱟ ᱯᱨᱮᱥᱚᱨ ᱫᱚ ᱵᱟᱢ ᱴᱷᱤᱠᱟᱹᱭᱟ, ᱡᱟᱦᱟᱱᱟᱜ ᱯᱷᱮᱢᱮᱞᱤ ᱯᱨᱮᱥᱚᱨ ᱢᱮᱱᱛᱮ ᱠᱟᱛᱷᱟ ᱠᱟᱱᱟ᱾ ᱠᱚᱲᱟ ᱦᱚᱯᱚᱱ ᱜᱮ ᱱᱚᱣᱟ ᱫᱚᱠᱚ ᱜᱚᱜ ᱵᱷᱟᱹᱨᱤ ᱠᱟᱜᱼᱟ ᱞᱟᱹᱭ ᱞᱮᱠᱷᱟᱱ ᱫᱚ᱾ ᱢᱟᱱᱮ ᱟᱠᱚ ᱱᱤᱡᱚᱨ ᱚᱲᱟᱜ ᱨᱮᱱ ᱦᱟᱸᱜ ᱡᱟᱦᱟᱸᱭ, ᱩᱱᱠᱩ ᱦᱚᱸ ᱦᱚᱥᱛᱚᱠᱷᱮᱯ ᱟᱠᱚ ᱟᱡᱟᱜ ᱨᱤᱞᱮᱥᱚᱱ ᱨᱮᱫᱚ, ᱟᱨ ᱥᱚᱥᱩᱨᱟᱞ ᱚᱲᱟᱜ ᱨᱮᱱ ᱦᱚᱸ᱾ ᱩᱱᱤ ᱚᱠᱚᱭ ᱯᱟᱥᱴᱟ ᱫᱚᱭ ᱨᱚᱲᱟᱭ, ᱚᱠᱚᱭ ᱯᱟᱥᱴᱟ ᱫᱚ ᱵᱟᱭ ᱨᱚᱲᱟ, ᱚᱱᱟ ᱵᱟᱭ ᱴᱷᱤᱠᱟᱹ ᱫᱟᱲᱮᱭᱟᱜᱼᱟ᱾ ᱛᱚ ᱛᱚ ᱱᱚᱜᱼᱚ ᱱᱚᱣᱟ ᱠᱚ ᱯᱨᱮᱥᱚᱨ ᱟᱡᱟᱜ ᱞᱟᱭᱤᱯᱷ ᱨᱮ ᱟᱹᱰᱤ ᱡᱳᱨ ᱯᱟᱲᱟᱜᱼᱟ, ᱚᱱᱟ ᱠᱷᱟᱹᱛᱤᱨ ᱦᱚᱸ ᱦᱩᱭ ᱫᱟᱲᱮᱭᱟᱜᱼᱟ ᱰᱤᱵᱷᱳᱨᱥ᱾ ᱟᱨ ᱡᱷᱚᱛᱚ ᱠᱷᱚᱱᱟᱜ ᱟᱹᱰᱤ ᱢᱟᱨᱟᱝ ᱟᱜ ᱫᱚ ᱱᱟᱦᱟᱜ ᱡᱟᱦᱟᱸ ᱠᱚᱲᱟ ᱦᱚᱯᱚᱱ ᱞᱟᱭᱤᱯᱷ ᱨᱮ ᱰᱤᱵᱷᱳᱨᱥ ᱦᱟᱛᱟᱣ ᱨᱮᱱᱟᱜ, ᱚᱱᱟ ᱫᱚ ᱦᱩᱭᱩᱜ ᱠᱟᱱᱟ ᱠᱩᱲᱤᱭᱟᱜ ᱟᱨ ᱠᱚᱲᱟᱣᱟᱜ ᱪᱤᱱᱛᱟᱹ ᱫᱷᱟᱨᱟ ᱠᱟᱹᱡ ᱡᱩᱫᱤ ᱵᱷᱤᱱᱟᱹ ᱛᱟᱦᱮᱸ ᱠᱟᱱᱟ, ᱟᱨ ᱵᱟᱠᱷᱟᱱ ᱯᱷᱤᱭᱩᱪᱟᱨ ᱯᱞᱟᱱ ᱛᱟᱹᱠᱤᱱ ᱟᱹᱠᱤᱱᱟᱜ ᱡᱩᱫᱤ ᱵᱟᱝ ᱢᱮᱪᱚᱜ ᱠᱟᱱᱟ, ᱤᱱᱟᱹ ᱠᱷᱟᱱ ᱨᱮᱦᱚᱸ ᱦᱩᱭᱩᱜ ᱜᱮᱭᱟ᱾ ᱟᱨ ᱱᱚᱣᱟ ᱠᱚ ᱡᱟᱦᱟᱸᱧ ᱞᱟᱹᱭ ᱠᱮᱜᱼᱟ, ᱚᱱᱟ ᱠᱚᱜᱮ ᱠᱩᱲᱤᱭᱟᱜ ᱠᱷᱮᱛᱨᱚ ᱨᱮᱦᱚᱸ, ᱢᱟᱱᱮ ᱠᱩᱲᱤ ᱦᱚᱸᱭ ᱠᱷᱚᱡᱚᱜᱼᱟᱭ ᱠᱤ ᱟᱡ ᱡᱟᱶᱟᱭ ᱟᱡᱤᱡ ᱥᱟᱯᱳᱨᱴᱟᱨ ᱵᱮᱱᱟᱜ ᱢᱟᱭ, ᱟᱡ ᱡᱟᱶᱟᱭ ᱟᱡ ᱮ ᱥᱟᱯᱳᱨᱴᱮ ᱢᱟᱭ, ᱡᱟᱦᱟᱱᱟᱜ ᱠᱩᱠᱢᱩ ᱢᱮᱱᱟᱜ ᱛᱟᱭᱟ ᱚᱱᱟ ᱯᱩᱨᱟᱹᱣ ᱞᱟᱹᱜᱤᱫ ᱮ ᱴᱨᱟᱭ ᱢᱟᱭ᱾ ᱟᱨ ᱠᱩᱲᱤᱭᱟᱜ ᱠᱷᱮᱛᱨᱚ ᱨᱮᱫᱚ ᱡᱟᱹᱥᱛᱤ ᱫᱚ ᱱᱚᱜᱼᱚ ᱱᱚᱣᱟ ᱠᱚ ᱠᱷᱟᱹᱛᱤᱨ ᱦᱩᱭᱩᱜᱼᱟ ᱠᱤ ᱟᱡ ᱡᱩᱫᱤ ᱟᱡ ᱥᱟᱞᱟᱜ ᱢᱟᱱᱮ ᱨᱚᱦᱮᱫ ᱛᱟᱯᱟᱢ ᱦᱩᱭᱩᱜ ᱠᱟᱱᱟ ᱚᱲᱟᱜ ᱨᱮ, ᱟᱡ ᱚᱯᱚᱢᱟᱱᱮ ᱠᱟᱱᱟ ᱠᱚ, ᱫᱤᱱᱟᱹᱢ ᱦᱤᱞᱳᱜ ᱰᱟᱣᱩᱴ ᱮ ᱠᱟᱱᱟᱭ, ᱫᱤᱱᱟᱹᱢ ᱦᱤᱞᱳᱜ ᱟᱡ ᱡᱟᱶᱟᱭ ᱡᱩᱫᱤ ᱟᱡ ᱪᱮᱛᱟᱱ ᱨᱮ ᱵᱤᱥᱣᱟᱥ ᱵᱟᱭ ᱫᱚᱦᱚᱭᱮᱫᱼᱟ, ᱚᱲᱟᱜ ᱦᱚᱲ ᱡᱟᱦᱟᱱᱟᱜ ᱠᱚ ᱢᱮᱱᱮᱫᱼᱟ ᱠᱚ ᱚᱱᱟ ᱫᱚᱭ ᱯᱟᱹᱛᱭᱟᱹᱜ ᱠᱟᱱᱟᱭ, ᱢᱮᱱᱠᱷᱟᱱ ᱩᱱᱤ ᱠᱩᱲᱤ ᱱᱟᱦᱟᱜ ᱡᱟᱦᱟᱸ ᱠᱟᱛᱷᱟᱭ ᱞᱟᱹᱭᱟᱭ ᱠᱟᱱᱟᱭ ᱚᱱᱟ ᱠᱷᱟᱱ ᱫᱚ ᱵᱟᱭ ᱯᱟᱹᱛᱭᱟᱹᱜ ᱠᱟᱱᱟᱭ᱾ ᱟᱨ ᱢᱟᱱᱮ ᱟᱡ ᱫᱚ ᱮᱱᱡᱚᱭ ᱞᱟᱹᱜᱤᱫ ᱛᱮ ᱵᱚᱞ ᱮᱱᱮᱡ, ᱡᱟᱛᱨᱟ ᱯᱟᱛᱟ ᱜᱚᱴᱟ ᱜᱮ ᱫᱟᱬᱟᱱ ᱠᱟᱱᱟᱭ, ᱢᱮᱱᱠᱷᱟᱱ ᱩᱱᱤ ᱠᱩᱲᱤ ᱫᱚ ᱱᱟᱦᱟᱜ ᱡᱟᱶᱟᱭ ᱠᱟᱱ ᱦᱤᱞᱳᱜ ᱠᱷᱚᱱᱟᱜ ᱛᱤᱥ ᱨᱮᱦᱚᱸ ᱚᱠᱟ ᱥᱮᱱ ᱦᱚᱸ ᱤᱫᱤ ᱜᱮ ᱵᱟᱝᱟ, ᱠᱤ ᱮᱱᱡᱚᱭ ᱞᱟᱹᱜᱤᱫ ᱪᱮᱫ ᱦᱚᱸ ᱢᱤᱫᱴᱟᱝ ᱪᱟᱱᱥ ᱜᱮ ᱵᱟᱭ ᱮᱢᱟᱭ ᱠᱟᱱᱟᱭ᱾ ᱚᱱᱠᱟᱱ ᱠᱷᱮᱛᱨᱚ ᱨᱮᱦᱚᱸ ᱚᱱᱟ ᱡᱮ ᱛᱚᱞ ᱜᱟᱹᱲᱤ ᱞᱮᱠᱟ ᱫᱚᱦᱚ, ᱯᱩᱨᱟᱹ ᱠᱚᱱᱴᱨᱳᱞ ᱟᱛᱮ ᱫᱚᱦᱚ, ᱚᱱᱟ ᱦᱚᱸ ᱢᱤᱢᱤᱫ ᱡᱚᱠᱷᱟ ᱫᱚ ᱠᱩᱲᱤᱭᱟᱜ ᱨᱟᱹᱜᱤ ᱨᱮᱱᱟᱜ ᱠᱟᱨᱚᱱ ᱦᱩᱭᱩᱜ ᱜᱮᱭᱟ, ᱟᱹᱲᱤᱥᱚᱜ ᱨᱮᱱᱟᱜ ᱠᱟᱨᱚᱱ ᱦᱩᱭᱩᱜ ᱜᱮᱭᱟ, ᱟᱨ ᱱᱚᱣᱟ ᱦᱚᱸ ᱰᱤᱵᱷᱳᱨᱥ ᱥᱮᱱ ᱪᱟᱞᱟᱜ ᱜᱮᱭᱟ᱾ ᱟᱨ ᱢᱤᱢᱤᱫ ᱡᱚᱠᱷᱟ ᱫᱚ ᱠᱩᱲᱤ ᱦᱚᱯᱚᱱ ᱱᱚᱣᱟ ᱠᱷᱟᱹᱛᱤᱨ ᱦᱚᱸ ᱰᱤᱵᱷᱳᱨᱥ ᱦᱟᱛᱟᱣ ᱥᱟᱱᱟ ᱠᱚᱣᱟ, ᱡᱩᱫᱤ ᱠᱚᱲᱟ ᱢᱟᱱᱮ ᱰᱨᱚᱜᱽᱥ ᱠᱚ ᱟᱨ ᱯᱟᱹᱨᱣᱟᱹ ᱦᱟᱺᱰᱤ ᱠᱚ ᱧᱩ ᱨᱤᱱᱤᱡ ᱮᱰᱤᱠᱥᱚᱱ ᱪᱟᱵᱟ ᱟᱠᱟᱱᱟᱭ, ᱩᱱᱤ ᱵᱩᱞ ᱢᱟᱛᱟᱞᱤᱡ ᱠᱟᱛᱷᱟ ᱱᱟᱜ ᱤᱧ ᱞᱟᱹᱭᱮᱜᱼᱟ᱾ ᱟᱨ ᱡᱩᱣᱟᱹ ᱠᱚᱦᱚᱸᱭ ᱠᱷᱮᱞᱮᱜᱼᱟ, ᱚᱲᱟᱜ ᱨᱮ ᱴᱟᱠᱟ ᱯᱩᱭᱥᱟᱹ ᱠᱷᱚᱨᱪᱚ ᱵᱟᱭ ᱮᱢᱮᱜᱼᱟ᱾ ᱡᱚᱠᱷᱚᱱ ᱢᱟᱱᱟᱭᱮ ᱠᱟᱱᱟᱭ ᱠᱚᱲᱟ ᱦᱚᱯᱚᱱ, ᱩᱱᱟᱹᱜ ᱥᱚᱢᱚᱭ ᱫᱚ ᱠᱩᱴᱟᱹᱢ ᱜᱚᱡ ᱫᱷᱟᱹᱵᱤᱡ ᱨᱮᱱᱟᱜ ᱫᱷᱟᱢᱠᱤ ᱮᱢᱟᱭ ᱠᱟᱱᱟᱭ, ᱦᱮᱸ ᱥᱮ᱾ ᱟᱹᱰᱤᱜᱟᱱ ᱠᱷᱮᱛᱨᱚ ᱱᱚᱣᱟ ᱧᱮᱞᱚᱜᱚᱜᱼᱟ᱾ ᱛᱚ ᱡᱚᱠᱷᱚᱱ ᱡᱤᱵᱚᱱ ᱯᱨᱚᱛᱤ ᱵᱤᱯᱚᱫ ᱦᱤᱡᱩᱜᱼᱟ, ᱡᱮ ᱚᱸᱰᱮ ᱟᱢᱟᱜ ᱞᱟᱭᱤᱯᱷ ᱨᱮᱱᱟᱜ ᱥᱮᱯᱴᱤ ᱜᱮ ᱵᱟᱹᱪᱩᱜ ᱟᱱᱟ, ᱚᱱᱟ ᱥᱮᱯᱴᱤ ᱛᱷᱨᱮᱴᱤᱝ ᱮᱢ ᱧᱟᱢᱮᱜᱼᱟ, ᱟᱢ ᱜᱚᱡ ᱨᱮᱱᱟᱜ ᱛᱷᱨᱮᱴᱤᱝ ᱮᱢ ᱧᱟᱢᱮᱜᱼᱟ, ᱚᱱᱟ ᱠᱷᱮᱛᱨᱚ ᱨᱮᱦᱚᱸ ᱡᱤᱣᱤ, ᱢᱟᱱᱮ ᱡᱤᱣᱤ ᱡᱟᱹᱛᱤ ᱵᱟᱧᱪᱟᱣ ᱞᱟᱹᱜᱤᱫ ᱛᱮ, ᱱᱤᱡᱚᱨ ᱡᱤᱵᱚᱱ ᱨᱚᱠᱠᱷᱟ ᱞᱟᱹᱜᱤᱫ ᱛᱮᱦᱚᱸ ᱰᱤᱵᱷᱳᱨᱥ ᱦᱟᱛᱟᱣ ᱜᱮ ᱵᱮᱥ ᱚᱯᱥᱚᱱ ᱢᱮᱱᱛᱮ ᱠᱚ ᱢᱚᱱᱮᱭᱟ ᱠᱚ ᱠᱩᱲᱤ ᱦᱚᱯᱚᱱ᱾ ᱟᱨ ᱮᱠᱥᱴᱨᱟ ᱢᱮᱨᱤᱴᱟᱞ ᱟᱯᱷᱮᱭᱟᱨᱥ ᱢᱟ ᱠᱚᱲᱟ ᱠᱷᱮᱛᱨᱚ ᱨᱮᱦᱚᱸ ᱠᱩᱲᱤ ᱠᱷᱮᱛᱨᱚ ᱨᱮ ᱦᱩᱭ ᱦᱚᱪᱚᱱᱤᱡ, ᱵᱟᱱᱟ ᱦᱚᱲ ᱜᱮ ᱡᱩᱫᱤ ᱟᱢᱤᱡ ᱯᱟᱨᱴᱱᱟᱨ ᱟᱨ ᱢᱤᱫ ᱦᱚᱲ ᱥᱟᱞᱟᱜ ᱮᱠᱥᱴᱨᱟ ᱢᱮᱨᱤᱴᱟᱞ ᱟᱯᱷᱮᱭᱟᱨᱥ ᱨᱮ ᱢᱮᱱᱟᱭᱟ, ᱮᱸᱰᱮᱠᱷᱟᱱ ᱫᱚ ᱠᱩᱲᱤ ᱦᱚᱸ ᱰᱤᱵᱷᱳᱨᱥ ᱦᱟᱛᱟᱣ ᱥᱟᱱᱟᱭᱮ ᱜᱮᱭᱟ ᱟᱨ ᱠᱚᱲᱟ ᱦᱚᱸ ᱰᱤᱵᱷᱳᱨᱥ ᱦᱟᱛᱟᱣ ᱥᱟᱱᱟᱭᱮ ᱜᱮᱭᱟ᱾ ᱛᱚ ᱠᱩᱲᱤ ᱠᱚᱫᱚ ᱢᱤᱢᱤᱫᱴᱟᱝ ᱠᱷᱮᱛᱨᱚ ᱨᱮᱫᱚ ᱚᱦᱚᱥᱟᱭ ᱠᱷᱟᱹᱛᱤᱨ ᱠᱚ ᱟᱭᱳᱼᱵᱟᱵᱟᱣᱟᱜ ᱥᱟᱯᱳᱨᱴ ᱵᱟᱠᱚ ᱧᱟᱢ ᱠᱷᱟᱹᱛᱤᱨ ᱵᱟᱠᱚ ᱦᱟᱛᱟᱣᱟ᱾ ᱢᱮᱱᱠᱷᱟᱱ ᱟᱨ ᱱᱚᱣᱟ ᱫᱚ ᱠᱷᱟᱹᱞᱤ ᱚᱯᱳᱡᱤᱴ ᱯᱟᱨᱥᱚᱱ ᱜᱮ ᱦᱟᱛᱟᱣᱮᱫᱼᱟᱭ ᱮᱠᱥᱴᱨᱟ ᱢᱮᱨᱤᱴᱟᱞ ᱟᱯᱷᱮᱭᱟᱨᱥ, ᱚᱱᱟ ᱠᱷᱟᱹᱛᱤᱨ ᱜᱮ ᱥᱟᱹᱜᱟᱹᱭ ᱨᱟᱹᱯᱩᱫᱚᱜᱼᱟ, ᱚᱱᱟ ᱫᱚ ᱵᱟᱝᱟ᱾ ᱢᱤᱢᱤᱫᱴᱟᱝ ᱠᱷᱮᱛᱨᱚ ᱨᱮᱫᱚ ᱱᱤᱡᱮ ᱦᱚᱸ ᱡᱩᱫᱤ ᱮᱠᱥᱴᱨᱟ ᱢᱮᱨᱤᱴᱟᱞ ᱟᱯᱷᱮᱭᱟᱨᱥ ᱨᱮ ᱢᱮᱱᱟᱜ ᱢᱮᱭᱟ, ᱮᱸᱰᱮᱠᱷᱟᱱ ᱫᱚ ᱟᱢᱟᱜ ᱥᱚᱝᱥᱟᱨ ᱫᱚ ᱨᱟᱹᱯᱩᱫᱚᱜ ᱜᱮᱭᱟ᱾ ᱟᱨ ᱢᱤᱢᱤᱫᱴᱟᱝ ᱱᱚᱜᱼᱚ ᱱᱚᱣᱟ ᱠᱚ ᱡᱤᱱᱤᱥ ᱡᱟᱦᱟᱸ, ᱚᱱᱟ ᱠᱚᱜᱮ ᱟᱹᱰᱤ ᱡᱳᱨ ᱢᱟᱱᱮ ᱠᱩᱲᱤᱭᱟᱜ ᱞᱟᱭᱤᱯᱷ ᱨᱮᱦᱚᱸ ᱟᱨ ᱠᱚᱲᱟᱣᱟᱜ ᱞᱟᱭᱤᱯᱷ ᱨᱮᱦᱚᱸ ᱯᱩᱨᱟᱹ ᱤᱯᱷᱮᱠᱴ ᱮ ᱯᱚᱠᱟᱣᱟᱭ᱾ ᱚᱱᱟ ᱠᱷᱟᱹᱛᱤᱨ ᱜᱮ ᱥᱚᱝᱥᱟᱨ ᱫᱚ ᱨᱟᱹᱯᱩᱫᱚᱜᱼᱟ᱾ ᱟᱨ ᱚᱱᱟ ᱡᱚ ᱢᱤᱫᱴᱟᱝ ᱥᱟᱹᱜᱟᱹᱭ ᱨᱮ ᱡᱚᱠᱷᱚᱱ ᱠᱚᱱᱴᱤᱱᱤᱭᱩᱟᱥ ᱫᱤᱱᱟᱹᱢ ᱦᱤᱞᱳᱜ ᱛᱟᱯᱟᱢ ᱠᱷᱟᱹᱯᱟᱹᱨᱤᱭᱟᱹ, ᱩᱥᱟᱹᱫ ᱟᱹᱲᱤᱥ, ᱨᱟᱹᱜᱤ ᱠᱟᱹᱦᱤᱥ, ᱚᱱᱟ ᱡᱤᱱᱤᱥᱴᱟ ᱪᱟᱹᱞᱩ ᱟᱠᱟ ᱛᱟᱦᱮᱱᱟ, ᱤᱱᱟᱹᱠᱷᱟᱱ ᱠᱚᱲᱟᱭᱤᱡ ᱦᱚᱸ ᱩᱱᱤ ᱦᱚᱸ ᱫᱤᱱᱟᱹᱢ ᱦᱤᱞᱳᱜ ᱯᱩᱨᱟᱹ ᱢᱮᱱᱴᱟᱞ ᱥᱴᱨᱮᱥ ᱮ ᱧᱟᱢᱟᱭ ᱟᱨ ᱠᱩᱲᱤ ᱦᱚᱸ ᱫᱤᱱᱟᱹᱢ ᱦᱤᱞᱳᱜ ᱢᱮᱱᱴᱟᱞ ᱤᱢᱳᱥᱚᱱᱟᱞ ᱮᱵᱤᱭᱩᱡᱽ ᱨᱮᱱᱟᱜ ᱮ ᱥᱤᱠᱟᱨᱚᱜᱼᱟᱭ᱾ ᱛᱚ ᱚᱸᱰᱮ ᱚᱱᱠᱟᱱ ᱠᱷᱮᱛᱨᱚ ᱨᱮᱫᱚ ᱚᱱᱟ ᱥᱚᱝᱥᱟᱨ ᱨᱮ, ᱚᱱᱟ ᱥᱟᱹᱜᱟᱹᱭ ᱨᱮ ᱛᱟᱦᱮᱱ ᱫᱚ ᱵᱟᱱᱟ ᱦᱚᱲ ᱞᱟᱹᱜᱤᱫ ᱜᱮ, ᱢᱟᱱᱮ ᱤᱭᱟᱹ ᱥᱮᱛᱟ ᱠᱚ ᱡᱟᱦᱟᱸ ᱞᱮᱠᱟ ᱵᱚᱱ ᱦᱚᱴᱚᱜ ᱨᱮᱵᱚᱱ ᱵᱟᱵᱮᱨ ᱟᱛᱮ ᱵᱚᱱ ᱚᱲᱟᱜ ᱦᱚᱨᱚ ᱞᱮᱠᱟ ᱵᱚᱱ ᱫᱚᱦᱚ ᱠᱟᱠᱚᱣᱟ, ᱚᱱᱠᱟᱜᱼᱟ᱾ ᱚᱱᱟ ᱡᱟᱦᱟᱸ ᱥᱟᱹᱜᱟᱹᱭ ᱨᱮ ᱫᱩᱞᱟᱹᱲ ᱵᱟᱹᱪᱩᱜ ᱟᱱᱟ, ᱡᱟᱦᱟᱸ ᱥᱟᱹᱜᱟᱹᱭ ᱨᱮ ᱥᱚᱱᱢᱟᱱ ᱵᱟᱹᱪᱩᱜ ᱟᱱᱟ, ᱚᱱᱟ ᱥᱟᱹᱜᱟᱹᱭ ᱨᱮ ᱛᱟᱦᱮᱸ ᱫᱚ ᱟᱹᱰᱤ ᱡᱳᱨ ᱜᱮ ᱢᱩᱥᱠᱤᱞ ᱜᱮᱭᱟ᱾ ᱛᱚ ᱪᱚᱞᱚ, ᱟᱵᱚ ᱥᱟᱶᱛᱟ ᱨᱮ ᱵᱟᱯᱞᱟ ᱡᱟᱦᱟᱸ ᱞᱮᱠᱟ ᱡᱷᱚᱛᱚ ᱦᱚᱲᱟᱜ ᱥᱤᱠᱨᱩᱛ ᱛᱮᱵᱚᱱ ᱵᱟᱯᱞᱟ ᱫᱟᱲᱮᱭᱟᱜ ᱠᱟᱱᱟ, ᱚᱱᱠᱟᱜᱮ ᱡᱩᱫᱤ ᱥᱚᱝᱥᱟᱨ ᱜᱟᱹᱰᱤ ᱵᱟᱝ ᱪᱟᱹᱞᱩᱜ ᱞᱮᱠᱟ ᱵᱩᱡᱷᱟᱹᱜᱼᱟ, ᱤᱱᱟᱹ ᱠᱷᱟᱱ ᱫᱚ ᱪᱷᱟᱹᱰᱣᱤ ᱞᱮᱠᱟᱱ, ᱢᱟᱱᱮ ᱥᱟᱠᱟᱢ ᱚᱲᱮᱡ ᱞᱮᱠᱟᱱ ᱚᱯᱥᱚᱱ ᱠᱚᱦᱚᱸ ᱵᱚᱱ ᱫᱚᱦᱚ ᱟᱠᱟᱫ ᱜᱮᱭᱟ, ᱥᱟᱶᱛᱟᱭ ᱫᱚᱦᱚ ᱟᱠᱟᱫ ᱜᱮᱭᱟ᱾ ᱛᱚ ᱚᱱᱟ ᱦᱤᱥᱟᱹᱵ ᱛᱮ ᱠᱚᱲᱟ ᱠᱩᱲᱤ ᱡᱩᱫᱤ ᱟᱹᱠᱤᱱ ᱵᱟᱱᱟ ᱦᱚᱲ ᱨᱟᱹᱡᱤ ᱠᱷᱩᱥᱤ ᱛᱮ ᱵᱟᱹᱠᱤᱱ ᱛᱟᱦᱮᱸ ᱫᱟᱲᱮᱭᱟᱜ ᱠᱟᱱᱟ, ᱤᱱᱟᱹ ᱠᱷᱟᱱ ᱚᱲᱟᱜ ᱦᱚᱲᱟᱜ ᱥᱚᱦᱚᱡᱳᱜᱽ ᱛᱮ ᱢᱟᱲᱟᱝ ᱢᱟ ᱵᱟᱨ ᱯᱮ ᱡᱮᱠᱷᱟ ᱥᱩᱥᱟᱹᱨ ᱨᱮᱱᱟᱜ ᱠᱚ ᱪᱮᱥᱴᱟᱭᱟᱠᱚ, ᱟᱹᱠᱤᱱᱟᱜ ᱥᱟᱹᱜᱟᱹᱭ ᱴᱷᱤᱠ ᱨᱩᱣᱟᱹᱲ ᱨᱮᱱᱟᱜ ᱠᱚ ᱪᱮᱥᱴᱟᱭᱟᱠᱚ᱾ ᱟᱨ ᱡᱩᱫᱤ ᱵᱟᱝ, ᱚᱱᱟ ᱥᱟᱹᱜᱟᱹᱭ ᱛᱟᱹᱠᱤᱱ ᱵᱟᱝ ᱛᱤᱥᱴᱟᱹᱜ ᱠᱟᱱ ᱜᱮᱭᱟ, ᱵᱟᱹᱠᱤᱱ ᱛᱟᱦᱮᱸ ᱫᱟᱲᱮᱭᱟᱜ ᱠᱟᱱ ᱜᱮᱭᱟ, ᱤᱱᱟᱹ ᱠᱷᱟᱱ ᱫᱚ ᱥᱚᱢᱟᱡᱽ ᱞᱮᱠᱟᱛᱮ ᱚᱱᱟ ᱥᱟᱠᱟᱢ ᱪᱤᱨᱟᱹ ᱠᱚ ᱦᱩᱭᱩᱜᱼᱟ᱾ ᱛᱚ ᱢᱤᱢᱤᱫᱴᱟᱝ ᱠᱷᱮᱛᱨᱚ ᱨᱮ ᱱᱚᱣᱟ ᱦᱩᱭᱩᱜᱼᱟ, ᱚᱱᱟ ᱵᱤᱫᱷᱤᱵᱚᱫᱽᱫᱷᱚ ᱡᱟᱦᱟᱸ ᱦᱩᱭᱩᱜᱼᱟ ᱥᱟᱠᱟᱢ ᱪᱤᱨᱟᱹ, ᱚᱱᱟ ᱫᱚ ᱵᱟᱝ ᱦᱩᱭ ᱟᱛᱮ ᱠᱩᱲᱤ ᱟᱠᱚ ᱚᱲᱟᱜ ᱮ ᱪᱟᱞᱟᱜᱼᱟᱭ, ᱠᱚᱲᱟ ᱟᱠᱚ ᱚᱲᱟᱜ ᱨᱮ ᱛᱟᱦᱮᱱᱟᱭ, ᱩᱱᱠᱤᱱ ᱵᱷᱤᱛᱤᱨ ᱨᱮ ᱠᱚᱢᱤᱭᱩᱱᱤᱠᱮᱥᱚᱱ ᱵᱟᱝ ᱛᱟᱦᱮᱱᱟ᱾ ᱛᱚ ᱠᱚᱢᱤᱭᱩᱱᱤᱠᱮᱥᱚᱱ ᱵᱟᱝ ᱛᱟᱦᱮᱱᱟ ᱟᱨ ᱠᱚᱲᱟᱭᱤᱡ ᱦᱚᱸ ᱠᱩᱲᱤ ᱟᱹᱜᱩ ᱨᱩᱣᱟᱹᱲ ᱵᱟᱭ ᱪᱟᱞᱟᱜᱼᱟ ᱥᱮ ᱠᱩᱲᱤᱭᱤᱡ ᱦᱚᱸ ᱟᱡᱛᱮ ᱵᱟᱭ ᱪᱮᱥᱴᱟᱭᱟ ᱡᱮ ᱟᱞᱟᱝ ᱵᱷᱤᱛᱨᱤ ᱨᱮ ᱡᱟᱦᱟᱸ ᱥᱟᱹᱜᱟᱹᱭ ᱱᱟᱦᱟᱜ ᱠᱷᱟᱨᱟᱯ ᱟᱠᱟᱱᱟ ᱚᱱᱟ ᱞᱟᱝ ᱥᱩᱞᱡᱷᱟᱹᱣ ᱨᱩᱣᱟᱹᱲᱟ᱾ ᱛᱚ ᱵᱟᱹᱭ ᱵᱟᱹᱭ ᱛᱮ ᱟᱹᱠᱤᱱ ᱵᱷᱤᱛᱤᱨ ᱨᱮ ᱥᱟᱺᱜᱤᱧ ᱦᱚᱸ ᱵᱮᱱᱟᱜᱼᱟ, ᱥᱟᱹᱜᱟᱹᱭ ᱨᱮᱱᱟᱜ ᱡᱟᱦᱟᱱᱟᱜ ᱯᱷᱟᱨᱟᱠ ᱵᱮᱱᱟᱜᱼᱟ᱾ ᱟᱨ ᱚᱸᱰᱮ ᱫᱚ ᱛᱷᱟᱨᱰ ᱯᱟᱨᱥᱚᱱ, ᱢᱟᱱᱮ ᱟᱠᱚᱨᱮᱱ ᱯᱷᱮᱢᱮᱞᱤ ᱢᱮᱢᱵᱚᱨᱟᱜ ᱨᱚᱲ ᱠᱚᱦᱚᱸ, ᱚᱱᱟ ᱠᱚᱦᱚᱸ ᱤᱯᱷᱮᱠᱴ ᱮ ᱯᱚᱠᱟ ᱜᱮᱭᱟ ᱠᱚᱲᱟᱣᱟᱜ ᱢᱚᱱᱮ ᱨᱮᱦᱚᱸ, ᱠᱩᱲᱤᱭᱟᱜ ᱢᱚᱱᱮ ᱨᱮᱦᱚᱸ᱾ ᱛᱚ ᱟᱹᱠᱤᱱ ᱡᱟᱦᱟᱸ ᱥᱩᱨ ᱥᱩᱯᱩᱨ ᱛᱟᱦᱮᱸ ᱟᱛᱮ ᱠᱟᱛᱷᱟ ᱛᱮᱠᱤᱱ ᱥᱩᱞᱡᱷᱟᱹᱣ ᱫᱟᱲᱮᱭᱟᱜ ᱠᱮᱭᱟ ᱥᱟᱹᱜᱟᱹᱭ, ᱚᱱᱟ ᱵᱟᱝ ᱥᱩᱞᱡᱷᱟᱹᱜᱼᱟ ᱟᱨ ᱰᱤᱵᱷᱳᱨᱥ ᱦᱩᱭᱩᱜᱼᱟ᱾ ᱛᱚ ᱱᱚᱣᱟ ᱡᱚ ᱥᱳᱥᱟᱞ ᱢᱤᱰᱤᱭᱟ ᱡᱩᱜᱽ ᱱᱤᱛᱚᱜ, ᱛᱚ ᱱᱤᱛᱚᱜᱟᱜ ᱡᱩᱜᱽ ᱨᱮ ᱱᱚᱣᱟ ᱠᱚ ᱢᱤᱢᱤᱫᱴᱟᱝ ᱠᱷᱮᱛᱨᱚ ᱨᱮᱫᱚ ᱧᱮᱞᱚᱜᱼᱟ ᱡᱮ, ᱢᱟᱱᱮ ᱢᱤᱫ ᱥᱮᱨᱢᱟ ᱵᱟᱨ ᱥᱮᱨᱢᱟ ᱠᱩᱲᱤ ᱟᱠᱚ ᱚᱲᱟᱜ ᱨᱮ ᱛᱟᱦᱮᱱ ᱯᱚᱨᱮ ᱠᱚᱲᱟ ᱠᱩᱲᱤᱭᱟᱜ ᱢᱚᱱᱮ ᱠᱚ ᱜᱚᱴᱟ ᱞᱮᱱᱠᱷᱟᱱ ᱟᱫᱚ ᱟᱨ ᱫᱩᱥᱨᱟᱹ ᱠᱤᱱ ᱧᱟᱯᱟᱢ ᱨᱩᱣᱟᱹᱲᱚᱜᱼᱟ᱾ ᱟᱨ ᱵᱟᱝᱠᱷᱟᱱ ᱫᱚ ᱡᱩᱫᱤ ᱚᱱᱟ ᱵᱟᱭ ᱦᱩᱭ ᱫᱟᱲᱮᱭᱟᱜ ᱠᱷᱟᱱ ᱫᱚ ᱟᱹᱛᱩ ᱢᱚᱬᱮ ᱦᱚᱲ ᱥᱟᱵ ᱟᱛᱮ ᱥᱟᱠᱟᱢ ᱚᱲᱮᱡ ᱞᱮᱠᱟᱱ ᱠᱟᱹᱢᱤ ᱠᱚᱠᱚ ᱠᱟᱹᱢᱤᱭᱟᱠᱚ᱾ ᱢᱮᱱᱠᱷᱟᱱ ᱡᱟᱦᱟᱸ ᱱᱚᱣᱟ ᱥᱳᱥᱟᱞ ᱢᱤᱰᱤᱭᱟ ᱦᱮᱡ ᱯᱚᱨᱮ ᱱᱚᱝᱠᱟ ᱟᱠᱟᱱᱟ ᱠᱤ ᱟᱠᱚᱣᱟᱜ ᱥᱟᱹᱜᱟᱹᱭ ᱡᱚᱲᱟᱣ ᱨᱩᱣᱟᱹᱲ ᱞᱟᱹᱜᱤᱫ ᱟᱨ ᱴᱟᱭᱤᱢ ᱵᱟᱠᱚ ᱮᱢᱟᱦᱟᱭ ᱠᱟᱱᱟ᱾ ᱟᱨ ᱡᱟᱦᱟᱸ ᱱᱟᱦᱟᱜ ᱢᱤᱫᱴᱟᱝ ᱯᱟᱨᱥᱚᱱᱟᱞ ᱡᱤᱱᱤᱥ ᱛᱟᱦᱮᱱ ᱠᱟᱛᱷᱟ, ᱚᱱᱟ ᱯᱟᱨᱥᱚᱱᱟᱞᱤ ᱵᱟᱝ ᱛᱟᱦᱮᱱ ᱠᱟᱱᱟ᱾ ᱟᱨ ᱥᱳᱥᱟᱞ ᱢᱤᱰᱤᱭᱟ ᱠᱚᱨᱮ ᱟᱲᱟᱜ ᱞᱮᱱᱠᱷᱟᱱ ᱫᱚ ᱦᱚᱲ ᱫᱚᱠᱚ ᱡᱚᱡᱽ ᱠᱚ ᱵᱮᱱᱟᱜ ᱜᱮᱭᱟ, ᱡᱚᱡᱽᱢᱮᱱᱴ ᱜᱮᱭᱟ ᱠᱚ᱾ ᱯᱩᱨᱟᱹ ᱠᱟᱹᱦᱱᱤ ᱫᱚ ᱚᱠᱚᱭ ᱦᱚᱸ ᱵᱟᱠᱚ ᱵᱟᱰᱟᱭ ᱠᱟᱜᱼᱟ ᱠᱚ, ᱚᱠᱚᱭ ᱚᱠᱟ ᱞᱮᱠᱟᱭ ᱩᱭᱦᱟᱹᱨ ᱧᱟᱢᱟᱭ ᱩᱱᱤ ᱚᱱᱠᱟ ᱜᱮᱭ ᱨᱤᱯᱨᱮᱡᱮᱱᱴᱟᱭ᱾ ᱟᱨ ᱚᱱᱟᱛᱮ ᱪᱮᱫ ᱪᱤᱠᱟᱹᱜᱼᱟ ᱠᱤ ᱵᱟᱱᱟ ᱦᱚᱲᱟᱜ ᱥᱟᱹᱜᱟᱹᱭ ᱡᱟᱦᱟᱸ ᱛᱤᱱᱟᱹᱜ ᱵᱟᱹᱲᱤᱡ ᱢᱟ ᱢᱟᱲᱟᱝ ᱠᱷᱚᱱᱟᱜ ᱵᱟᱹᱲᱤᱡ ᱞᱮᱱ ᱛᱟᱦᱮᱱ, ᱟᱨᱦᱚᱸ ᱛᱟᱹᱦᱩᱸ ᱥᱩᱞᱡᱷᱟᱹᱜ ᱥᱮᱱ ᱫᱚ ᱵᱟᱝᱟ, ᱵᱚᱨᱚᱝ ᱟᱨᱦᱚᱸ ᱠᱷᱟᱨᱟᱯᱚᱜᱼᱟ, ᱦᱮᱸ ᱥᱮ? ᱚᱠᱚᱭ ᱠᱩᱲᱤ ᱟᱨ ᱠᱚᱲᱟ ᱥᱩᱢᱩᱝ ᱫᱚ ᱵᱟᱝᱟ, ᱱᱚᱣᱟ ᱛᱮᱫᱚ ᱠᱩᱲᱤ ᱚᱲᱟᱜ ᱨᱮᱱ, ᱠᱚᱲᱟ ᱚᱲᱟᱜ ᱨᱮᱱ ᱵᱟᱱᱟ ᱦᱚᱲ ᱜᱮᱠᱚ, ᱩᱱᱠᱩ ᱯᱷᱮᱢᱮᱞᱤ ᱢᱮᱢᱵᱚᱨ ᱠᱚ ᱪᱮᱛᱟᱱ ᱨᱮᱦᱚᱸ ᱤᱯᱷᱮᱠᱴ ᱯᱟᱲᱟᱜ ᱜᱮᱭᱟ᱾ ᱟᱨ ᱡᱩᱫᱤ ᱠᱚᱲᱟ ᱠᱩᱲᱤᱭᱟᱜ ᱥᱟᱹᱜᱟᱹᱭ ᱱᱟᱦᱟᱜ ᱢᱚᱬᱮ ᱦᱚᱲ ᱫᱩᱲᱩᱵ ᱟᱛᱮ ᱵᱟᱠᱚ ᱛᱚᱯᱟᱜ ᱟᱠᱟᱜᱼᱟ, ᱤᱱᱟᱹ ᱠᱷᱟᱱ ᱢᱟ ᱠᱚᱲᱟᱭᱤᱡ ᱦᱩᱭ ᱫᱟᱲᱮᱭᱟᱜᱼᱟ ᱢᱟᱹᱡᱷᱤ ᱟᱹᱨᱤᱭᱟᱹᱞᱤ ᱤᱭᱟᱹᱛᱮ ᱨᱮᱦᱚᱸ, ᱢᱟᱱᱮ ᱡᱚᱨᱤᱢᱟᱱᱟᱭ ᱮᱢ ᱫᱟᱲᱮᱭᱟᱜᱼᱟ᱾ ᱟᱨ ᱡᱩᱫᱤ ᱢᱟᱹᱡᱷᱤ ᱢᱚᱬᱮ ᱦᱚᱲ ᱛᱮ ᱵᱟᱠᱚ ᱪᱷᱤᱸᱰᱟᱹᱣ ᱫᱟᱲᱮᱭᱟᱜᱼᱟ ᱚᱱᱟ ᱠᱟᱛᱷᱟ, ᱤᱱᱟᱹ ᱠᱷᱟᱱ ᱡᱚᱠᱷᱚᱱ ᱡᱩᱫᱤ ᱩᱱᱤ ᱠᱩᱲᱤ ᱠᱳᱨᱴ ᱠᱚᱪᱟᱹᱨᱤ ᱦᱚᱸᱭ ᱪᱟᱞᱟᱜᱼᱟᱭ, ᱡᱮᱦᱮᱛᱩ ᱟᱡᱟᱜ ᱢᱟᱱ ᱦᱟᱹᱱᱤ ᱠᱟᱱ ᱛᱟᱭᱟ, ᱥᱳᱥᱟᱞ ᱢᱤᱰᱤᱭᱟ ᱨᱮ ᱱᱚᱣᱟ ᱠᱚ ᱯᱳᱥᱴ ᱦᱩᱭ ᱠᱟᱱᱟ, ᱤᱱᱟᱹ ᱠᱷᱟᱱ ᱠᱚᱲᱟ ᱚᱱᱟ ᱟᱡᱟᱜ ᱢᱟᱱ ᱦᱟᱹᱱᱤ ᱤᱭᱟᱹ ᱟᱛᱮ ᱦᱚᱸ, ᱠᱚᱲᱟ ᱭᱟᱱᱤ ᱠᱩᱲᱤ ᱭᱟᱱᱤ ᱡᱟᱦᱟᱸᱭ ᱜᱮ ᱱᱟᱦᱟᱜ ᱮ ᱯᱳᱥᱴ ᱟᱠᱟᱫ, ᱚᱠᱚᱭᱮ ᱯᱳᱥᱴ ᱟᱠᱟᱫ ᱱᱟᱦᱟᱜ, ᱩᱱᱤ ᱴᱷᱮᱱ ᱠᱷᱚᱱᱟᱜ ᱥᱚᱨᱠᱟᱨᱤ ᱤᱭᱟᱹ ᱠᱷᱚᱱᱟᱜ ᱡᱟᱦᱟᱱᱟᱜ ᱠᱳᱨᱴ ᱠᱚᱪᱟᱹᱨᱤ ᱛᱷᱨᱳ ᱛᱮᱦᱚᱸ ᱡᱚᱨᱤᱢᱟᱱᱟᱭ ᱟᱫᱟᱭ ᱫᱟᱲᱮᱭᱟᱜᱼᱟᱭ᱾ ᱟᱨ ᱢᱤᱫᱴᱟᱝ ᱡᱷᱚᱛᱚ ᱠᱷᱚᱱᱟᱜ ᱢᱟᱨᱟᱝ ᱠᱟᱛᱷᱟ ᱪᱮᱫ ᱠᱟᱱᱟ, ᱡᱩᱫᱤ ᱢᱤᱫᱴᱟᱝ ᱠᱚᱲᱟ ᱜᱤᱫᱽᱨᱟᱹ ᱠᱤ ᱠᱩᱲᱤ ᱜᱤᱫᱽᱨᱟᱹᱭ ᱯᱟᱲᱦᱟᱜ ᱠᱟᱱ ᱜᱮᱭᱟ ᱟᱨ ᱱᱚᱣᱟ ᱠᱚ ᱱᱟᱦᱟᱜ ᱠᱮᱥ ᱦᱩᱭ ᱠᱟᱱ ᱛᱟᱭᱟ, ᱦᱮᱸ ᱥᱮ, ᱯᱷᱟᱥᱴ ᱢᱟ ᱱᱟᱦᱟᱜ ᱥᱳᱥᱟᱞ ᱢᱤᱰᱤᱭᱟ ᱨᱮᱢ ᱟᱯᱞᱳᱰᱮᱫ ᱠᱷᱟᱱ ᱚᱱᱟ ᱨᱮᱯᱩᱴᱮᱥᱚᱱ ᱯᱨᱚᱵᱞᱮᱢ ᱢᱟ ᱦᱩᱭᱩᱜ ᱠᱟᱱ ᱛᱟᱢ ᱜᱮᱭᱟ᱾ ᱦᱚᱲ ᱢᱟ ᱱᱟᱦᱟᱜ ᱟᱢᱟᱜ ᱥᱴᱳᱨᱤ ᱢᱟ ᱵᱟᱠᱚ ᱵᱟᱲᱟᱭ ᱠᱟᱜᱼᱟ, ᱠᱷᱟᱹᱞᱤ ᱡᱟᱡᱽᱢᱮᱱᱴ ᱠᱚ ᱮᱢᱟ ᱠᱚ᱾ ᱛᱟᱨᱯᱚᱨᱮ ᱡᱟᱦᱟᱸᱭ ᱵᱟᱠᱚ ᱞᱟᱹᱭᱟ ᱥᱮ ᱩᱠᱩ ᱠᱟᱛᱷᱟ, ᱛᱤᱱᱟᱹᱜ ᱥᱮᱫᱟᱭ ᱠᱚᱨᱮ ᱪᱮᱫ ᱠᱚᱪᱚᱝ ᱱᱟᱦᱟᱜ ᱦᱩᱰᱤᱧ ᱦᱩᱰᱤᱧ ᱜᱟᱹᱞᱛᱤ ᱛᱟᱦᱮᱸ ᱠᱚᱜᱼᱟ, ᱟᱨ ᱜᱟᱹᱞᱛᱤ ᱵᱟᱝ ᱛᱟᱦᱮᱱ ᱛᱟᱢ ᱨᱮᱦᱚᱸ ᱚᱱᱟ ᱨᱤᱭᱩᱢᱟᱨ ᱠᱚ ᱡᱟᱦᱟᱸ ᱱᱟᱦᱟᱜ ᱮᱲᱮ ᱥᱟᱹᱨᱤ ᱠᱟᱛᱷᱟ ᱦᱚᱲ ᱦᱟᱹᱱᱤ ᱱᱟᱹᱭ ᱦᱟᱱᱟ ᱱᱟᱣᱟ ᱡᱟᱦᱟᱸ ᱢᱚᱱᱮ ᱠᱷᱚᱱᱟᱜ ᱦᱤᱡᱩᱜᱼᱟ, ᱚᱱᱟ ᱠᱚᱦᱚᱸ ᱵᱮᱱᱟᱣ ᱛᱮᱠᱚ ᱪᱷᱟᱨᱟᱣ ᱯᱟᱥᱱᱟᱣ ᱛᱟᱢᱟ, ᱦᱮᱸ ᱥᱮ᱾ ᱛᱚ ᱟᱢᱟᱜ ᱡᱟᱦᱟᱸ ᱨᱮᱥᱯᱮᱠᱴ ᱛᱟᱢ, ᱚᱱᱟ ᱠᱟᱹᱡ ᱪᱩᱞᱩᱝ ᱠᱚᱢᱚᱜ ᱜᱮᱭᱟ᱾ ᱦᱚᱲᱟᱜ ᱱᱚᱡᱚᱨᱤᱭᱟ ᱠᱟᱹᱡ ᱵᱚᱫᱚᱞᱚᱜᱼᱟ, ᱠᱚᱢᱚᱜᱼᱟ ᱵᱟᱭ ᱠᱚᱢᱚᱜᱼᱟ, ᱚᱱᱟ ᱟᱢᱮᱢ ᱯᱷᱤᱞ ᱫᱟᱲᱮᱭᱟᱜᱼᱟ ᱵᱟᱢ ᱯᱷᱤᱞ ᱫᱟᱲᱮᱭᱟᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱠᱤᱱᱛᱩ ᱦᱚᱲᱟᱜ ᱟᱢ ᱧᱮᱞ ᱨᱮᱱᱟᱜ ᱱᱚᱡᱚᱨᱤᱭᱟ ᱫᱚ ᱠᱟᱹᱡ ᱠᱚᱢᱚᱜ ᱜᱮᱭᱟ, ᱦᱮᱸ ᱥᱮ᱾ ᱟᱨ ᱞᱤᱜᱟᱞ ᱯᱨᱚᱵᱞᱮᱢ ᱢᱟ ᱚᱱᱮᱧ ᱞᱟᱹᱭ ᱠᱮᱫ, ᱡᱩᱫᱤ ᱱᱟᱦᱟᱜ ᱠᱮᱥ ᱤᱭᱟᱹ ᱥᱮᱱᱥᱤᱴᱤᱵᱷ ᱜᱮᱭᱟ ᱟᱨ ᱢᱚᱬᱮ ᱦᱚᱲ ᱛᱮ ᱵᱟᱠᱚ ᱪᱷᱤᱸᱰᱟᱹᱣ ᱫᱟᱲᱮᱭᱟᱜᱼᱟ, ᱠᱳᱨᱴ ᱠᱟᱪᱷᱟᱹᱨᱤ ᱡᱩᱫᱤ ᱪᱟᱞᱟᱣ ᱮᱱ ᱠᱷᱟᱱ ᱫᱚ, ᱩᱱᱤ ᱟᱢᱟᱜ ᱮᱜᱮᱱᱥᱴ ᱨᱮ ᱯᱟᱵᱽᱞᱤᱠ ᱨᱮ ᱟᱡᱟᱜ ᱤᱭᱟᱹ ᱢᱟᱱᱦᱟᱹᱱᱤ ᱦᱩᱭ ᱠᱟᱱᱟ, ᱚᱱᱟ ᱦᱚᱸᱭ ᱠᱮᱥ ᱮ ᱯᱷᱟᱭᱤᱞ ᱫᱟᱲᱮᱭᱟᱜᱼᱟ᱾ ᱟᱨ ᱚᱱᱟ ᱢᱤᱫᱴᱟᱝ ᱤᱭᱟᱹ ᱞᱮᱠᱟ, ᱮᱵᱷᱤᱰᱮᱱᱥ ᱞᱮᱠᱟᱭ ᱤᱭᱩᱡᱽ ᱫᱟᱲᱮᱭᱟᱜᱼᱟ, ᱡᱟᱦᱟᱸ ᱵᱷᱤᱰᱤᱭᱳ ᱠᱚ ᱤᱭᱟᱹ ᱠᱚ ᱰᱟᱞᱟᱣ ᱦᱩᱭ ᱠᱟᱱᱟ ᱚᱱᱟ ᱠᱚ᱾ ᱛᱚ ᱚᱱᱟ ᱨᱮᱦᱚᱸ ᱟᱢ ᱴᱟᱠᱟ ᱯᱩᱭᱥᱟᱹ ᱛᱮᱦᱚᱸᱢ ᱦᱟᱹᱱᱩᱜᱼᱟ, ᱪᱮᱫᱟᱜ ᱥᱮ ᱠᱳᱨᱴ ᱠᱚᱪᱟᱹᱨᱤ ᱨᱮ ᱪᱟᱞᱟᱣ ᱞᱮᱱᱠᱷᱟᱱ ᱠᱮᱥ ᱢᱟ ᱯᱩᱭᱥᱟᱹ ᱢᱟ ᱮᱢ ᱦᱩᱭᱟᱢ ᱜᱮᱭᱟ᱾ ᱟᱨ ᱡᱩᱫᱤ ᱟᱢ ᱚᱞᱚᱜ ᱯᱟᱲᱦᱟᱜ ᱜᱤᱫᱽᱨᱟᱹ ᱠᱟᱱ ᱜᱮᱭᱟᱢ, ᱤᱱᱟᱹ ᱠᱷᱟᱱ ᱢᱟ ᱪᱟᱹᱠᱨᱤ, ᱠᱤᱪᱷᱤ ᱜᱟᱱ ᱪᱟᱹᱠᱨᱤ ᱨᱮᱢᱟ ᱱᱚᱝᱠᱟ ᱢᱮᱱᱟᱜᱼᱟ ᱠᱤ ᱤᱭᱟᱹ ᱚᱱᱟ ᱮᱢᱯᱞᱚᱭᱟᱜ ᱥᱳᱥᱟᱞ ᱢᱤᱰᱤᱭᱟ ᱦᱚᱸᱠᱚ ᱪᱮᱠ ᱜᱮᱭᱟ, ᱯᱨᱚᱯᱷᱮᱥᱚᱱᱟᱞ ᱤᱢᱮᱡᱽ ᱰᱮᱢᱮᱡᱽ ᱮᱢᱟᱱᱚᱜᱼᱟ ᱚᱱᱠᱟ, ᱦᱮᱸ ᱥᱮ᱾ ᱟᱨ ᱜᱚᱵᱷᱢᱮᱱᱴ ᱡᱚᱵᱽ ᱠᱚ ᱢᱤᱢᱤᱫᱴᱟᱝ ᱱᱚᱝᱠᱟ ᱛᱟᱦᱮᱱᱟ ᱡᱟᱦᱟᱸ ᱨᱮ ᱵᱷᱮᱨᱤᱯᱷᱤᱠᱮᱥᱚᱱ ᱨᱮ ᱤᱭᱟᱹ ᱱᱮᱜᱮᱴᱤᱵᱷ ᱤᱢᱯᱨᱮᱥᱚᱱ ᱯᱟᱲᱟᱣ ᱧᱚᱜᱚᱜᱼᱟ᱾ ᱥᱳᱥᱟᱞ ᱢᱤᱰᱤᱭᱟ ᱮᱠᱟᱣᱩᱱᱴ ᱠᱚᱦᱚᱸ ᱠᱚ ᱪᱮᱠ ᱜᱮᱛᱟ ᱵᱚᱱᱟ ᱥᱮ᱾ ᱟᱨ ᱚᱱᱟ ᱢᱟ ᱚᱱᱟ, ᱟᱨ ᱡᱟᱦᱟᱸ ᱱᱟᱦᱟᱜ ᱡᱷᱚᱛᱚ ᱠᱷᱚᱱᱟᱜ ᱢᱟᱨᱟᱝ ᱠᱟᱛᱷᱟ ᱫᱚ ᱚᱱᱟ ᱢᱟᱨᱮ ᱠᱟᱛᱷᱟ ᱱᱟᱦᱟᱜ ᱡᱟᱦᱟᱸ ᱥᱮᱫᱟᱭ ᱠᱚᱨᱮᱱᱟᱜ ᱪᱟᱵᱟ ᱟᱠᱟᱱ ᱛᱟᱵᱤᱱᱟ, ᱚᱱᱟ ᱟᱨ ᱫᱩᱥᱨᱟᱹ ᱨᱤᱴᱨᱤᱜᱟᱨᱚᱜᱼᱟ᱾ ᱡᱟᱦᱟᱸ ᱵᱟᱹᱵᱤᱱ ᱩᱭᱦᱟᱹᱨ ᱠᱟᱜᱼᱟ, ᱚᱱᱟ ᱟᱨ ᱫᱩᱥᱨᱟᱹ ᱵᱟᱝᱟ ᱥᱮ᱾ ᱱᱚᱣᱟ ᱫᱚ ᱢᱟᱨᱮ ᱜᱷᱟᱣ ᱜᱟᱹᱫᱩᱨ ᱤᱭᱟᱹ ᱠᱟᱛᱮ ᱫᱩᱥᱨᱟᱹᱢ ᱜᱷᱟᱣ ᱦᱚᱪᱚᱭᱮᱫ ᱞᱮᱠᱟ᱾ ᱛᱚ ᱟᱹᱰᱤ ᱠᱚᱥᱴᱚ ᱵᱩᱡᱷᱟᱹᱜᱼᱟ᱾ ᱩᱱᱤ ᱫᱷᱚᱨᱟ ᱡᱚ ᱟᱢ ᱢᱟᱯ ᱠᱟᱛᱮ ᱟᱢ ᱴᱷᱮᱱ ᱨᱩᱣᱟᱹᱲ ᱦᱤᱡᱩᱜ ᱦᱚᱸ ᱥᱟᱱᱟ ᱠᱟᱭᱟ᱾ ᱱᱚᱜᱼᱚ ᱱᱚᱣᱟ ᱥᱳᱥᱟᱞ ᱢᱤᱰᱤᱭᱟ ᱯᱳᱥᱴ ᱠᱚ ᱧᱮᱞ ᱟᱛᱮ ᱟᱡ ᱪᱮᱛᱟᱱ ᱨᱮ ᱤᱯᱷᱮᱠᱴ ᱯᱟᱲᱟᱜ ᱞᱮᱠᱟᱭ ᱵᱩᱡᱷᱟᱹᱣᱟᱭ, ᱟᱡᱟᱜ ᱤᱡᱽᱡᱚᱛ ᱢᱚᱦᱚᱛ ᱪᱮᱛᱟᱱ ᱨᱮ᱾ ᱛᱚ ᱡᱟᱦᱟᱸ ᱨᱟᱹᱜᱤ ᱠᱚ ᱱᱮᱢᱚᱥᱚᱜ ᱠᱟᱛᱷᱟ, ᱚᱱᱟ ᱠᱚ ᱟᱨ ᱫᱩᱥᱨᱟᱹ ᱯᱩᱨᱟᱹ ᱰᱷᱮᱨ ᱨᱩᱣᱟᱹᱲᱚᱜ ᱠᱟᱱᱟ᱾ ᱛᱚ ᱪᱮᱸᱜᱷᱟᱣ ᱫᱚᱨᱠᱟᱨ ᱠᱤ ᱥᱳᱥᱟᱞ ᱢᱤᱰᱤᱭᱟ ᱫᱚ ᱩᱱᱠᱩ ᱫᱚ ᱪᱤᱞᱤ ᱠᱟᱱᱟ ᱠᱚ ᱡᱮ ᱢᱟᱱᱮ ᱟᱢᱨᱮᱱ, ᱟᱢ ᱠᱷᱚᱱᱟᱜ ᱢᱟᱨᱟᱝ ᱚᱛᱷᱚᱨᱤᱴᱤ ᱥᱮ ᱟᱠᱚᱣᱟᱜ ᱟᱱᱰᱟᱨ ᱨᱮ ᱢᱮᱱᱟᱜ ᱢᱮᱭᱟ, ᱚᱱᱠᱟ ᱢᱟ ᱵᱟᱝᱟ᱾ ᱦᱚᱸ, ᱯᱷᱮᱢᱮᱞᱤ ᱞᱮᱠᱟᱢ ᱢᱚᱱᱮ ᱟᱠᱟᱫ ᱠᱚᱣᱟ ᱥᱳᱥᱟᱞ ᱢᱤᱰᱤᱭᱟ, ᱢᱤᱫᱴᱟᱝ ᱥᱚᱨᱴ ᱳᱭᱮ ᱛᱮᱢ ᱵᱩᱡᱷᱟᱹᱣᱟᱫ ᱠᱚᱣᱟ ᱠᱤ ᱤᱧᱟᱹᱜ ᱯᱷᱮᱢᱮᱞᱤ ᱨᱮ ᱠᱟᱹᱴᱤᱡ ᱪᱩᱞᱩᱝ ᱯᱨᱚᱵᱞᱮᱢ ᱪᱟᱹᱞᱩ ᱟᱠᱟᱱᱟ, ᱟᱨ ᱦᱟᱯᱮᱧ ᱥᱚᱨᱴ ᱟᱣᱩᱴ ᱵᱟᱲᱟ ᱞᱮᱜᱮ ᱱᱟᱦᱟᱜ, ᱟᱫᱚᱧ ᱞᱟᱹᱭ ᱟᱯᱮ ᱛᱟᱵᱚᱱᱟ᱾ ᱵᱟᱥ, ᱥᱤᱢᱯᱩᱞᱤ᱾ ᱛᱟᱨᱯᱚᱨᱮ ᱡᱚᱠᱷᱚᱱ ᱯᱩᱨᱟᱹ ᱵᱤᱫᱷᱤᱵᱚᱫᱽᱫᱷᱚ ᱵᱷᱟᱵᱚᱨᱮ ᱢᱟᱹᱡᱷᱤ ᱢᱚᱬᱮ ᱦᱚᱲ ᱫᱩᱲᱩᱵ ᱟᱛᱮ ᱪᱷᱤᱸᱰᱟᱹᱜᱼᱟ, ᱡᱷᱚᱛᱚᱱᱟᱜ ᱪᱷᱤᱸᱰᱟᱹᱣ ᱪᱟᱵᱟᱜᱼᱟ, ᱩᱱᱟᱹᱜ ᱥᱚᱢᱚᱭ ᱫᱚ ᱢᱤᱫᱴᱟᱝ ᱥᱚᱨᱴ ᱱᱳᱴᱤᱥ ᱮᱢ ᱮᱢᱟ ᱠᱚᱣᱟ, ᱦᱳᱭ, ᱢᱤᱫᱴᱟᱝ ᱯᱷᱮᱢᱮᱞᱤ ᱯᱨᱚᱵᱞᱮᱢ ᱠᱷᱟᱹᱛᱤᱨ ᱟᱫᱚ ᱴᱷᱟᱹᱣᱠᱟᱹ ᱜᱚᱴᱟ ᱠᱮᱜᱼᱟ ᱞᱮ ᱱᱚᱝᱠᱟ ᱨᱟᱪᱟᱜ, ᱢᱟᱱᱮ ᱥᱟᱦᱟᱜ ᱨᱮᱱᱟᱜ, ᱟᱨ ᱱᱚᱣᱟ ᱠᱚ ᱤᱫᱤ ᱠᱟᱛᱮ ᱫᱚ ᱛᱟᱭᱚᱢ ᱛᱮ ᱡᱮᱢᱚᱱ ᱟᱞᱚ ᱨᱟᱠᱟᱵᱚᱜ ᱢᱟ᱾ ᱮᱱᱛᱮ ᱨᱮᱦᱚᱸ ᱠᱚᱱᱴᱨᱳᱵᱷᱟᱨᱥᱤ ᱫᱚ ᱩᱰᱩᱠᱚᱜ ᱜᱮᱭᱟ, ᱠᱤᱱᱛᱩ ᱟᱢ ᱡᱟᱦᱟᱸ ᱛᱤᱱᱟᱹᱜ ᱮᱢ ᱰᱮᱥᱠᱨᱟᱭᱤᱵᱟ ᱟᱢᱟᱜ ᱯᱟᱨᱥᱚᱱᱟᱞ ᱞᱟᱭᱤᱯᱷ, ᱦᱚᱲ ᱚᱱᱟ ᱤᱫᱤ ᱠᱟᱛᱮ ᱩᱱᱟᱹᱜ ᱜᱮᱠᱚ ᱤᱭᱟᱹᱭᱟᱠᱚ, ᱢᱟᱱᱮ ᱪᱮᱫ ᱠᱚ ᱞᱟᱹᱭᱟᱠᱚ, ᱠᱚᱱᱴᱮᱱᱴ ᱠᱚ ᱯᱟᱸᱡᱟᱭᱟᱠᱚ ᱥᱮ᱾ ᱟᱵᱚ ᱠᱚᱱᱴᱮᱱᱴ ᱯᱩᱨᱟᱹ ᱚᱵᱷᱟᱵᱽ᱾ ᱢᱤᱢᱤᱫᱴᱟᱝ ᱱᱚᱝᱠᱟᱱ ᱠᱚᱱᱴᱨᱳᱵᱷᱟᱨᱥᱤᱭᱟᱞ ᱴᱚᱯᱤᱠ ᱧᱟᱢ ᱟᱠᱟᱱ ᱠᱷᱟᱱ ᱦᱚᱲ ᱠᱚᱱᱴᱮᱱᱴ ᱵᱮᱱᱟᱣ ᱞᱟᱹᱜᱤᱫ ᱯᱩᱨᱟᱹ ᱨᱮᱰᱤ ᱨᱮ ᱢᱮᱱᱟᱜ ᱠᱚᱣᱟ᱾ ᱛᱚ ᱥᱢᱟᱨᱴ ᱰᱤᱥᱤᱥᱚᱱ ᱫᱚ ᱦᱩᱭᱩᱜ ᱠᱟᱱᱟ, ᱢᱟᱱᱮ ᱤᱧᱟᱹᱜ ᱞᱟᱹᱭ ᱛᱮᱫᱚ, ᱦᱮᱸ ᱥᱮ, ᱦᱚᱲ ᱴᱷᱮᱱ ᱡᱟᱦᱟᱸ ᱱᱚᱣᱟ ᱯᱟᱵᱽᱞᱤᱠ ᱯᱞᱟᱴᱯᱷᱚᱨᱢ ᱠᱚᱨᱮ ᱵᱚᱱ ᱥᱮᱭᱟᱨᱮᱜᱼᱟ ᱵᱚᱱ, ᱚᱱᱟ ᱠᱚᱨᱮ ᱫᱚ ᱠᱷᱟᱹᱞᱤ ᱢᱤᱫ ᱜᱷᱟᱹᱲᱤᱡ ᱨᱮᱱᱟᱜ ᱥᱩᱠ ᱥᱟᱱᱛᱤ ᱧᱟᱢᱚᱜᱼᱟ᱾ ᱢᱟᱱᱮ ᱤᱭᱟᱹ, ᱡᱮᱢᱚᱱ ᱠᱤ ᱱᱤᱛᱚᱜ ᱟᱢ ᱠᱚᱥᱴᱚ ᱨᱮ ᱢᱮᱱᱟᱜ ᱢᱮᱭᱟ, ᱱᱤᱛᱚᱜ ᱟᱢ ᱞᱟᱹᱭᱮᱜ ᱟᱢ, ᱦᱚᱲ ᱫᱚ ᱢᱤᱫ ᱜᱷᱟᱹᱲᱤᱡ ᱞᱟᱹᱜᱤᱫ ᱪᱮᱫ ᱠᱚ ᱢᱮᱛᱟᱜᱼᱟ ᱠᱚ, ᱚᱱᱟ ᱫᱚ ᱫᱚᱨᱚᱫ ᱠᱚ ᱫᱮᱠᱷᱟᱣᱟ ᱟᱢᱟᱜ ᱫᱩᱠ ᱤᱫᱤᱭᱟᱛᱮ᱾ ᱢᱮᱱᱠᱷᱟᱱ ᱡᱤᱵᱚᱱ ᱥᱟᱨᱟ ᱫᱚ ᱟᱢ ᱚᱱᱟ ᱠᱷᱩᱥᱤ ᱫᱚ ᱵᱟᱢ ᱧᱟᱢ ᱫᱟᱲᱮᱭᱟᱜᱼᱟ ᱱᱚᱣᱟ ᱵᱷᱤᱰᱤᱭᱳ ᱠᱚ, ᱱᱚᱣᱟ ᱨᱤᱞᱮᱴᱮᱰ ᱰᱟᱞᱟᱣ ᱛᱮ᱾ ᱟᱢ ᱵᱷᱤᱰᱤᱭᱳ ᱟᱯᱞᱳᱰ ᱢᱟᱲᱟᱝ ᱨᱮ ᱢᱟᱲᱟᱝ ᱱᱤᱡᱮ ᱜᱮ ᱠᱩᱞᱤᱜ ᱢᱮ, ᱱᱤᱛᱚᱜ ᱜᱮᱥᱮ ᱫᱩᱠ ᱨᱮ ᱢᱤᱱᱟᱹᱧᱟ ᱢᱮᱱᱛᱮ ᱦᱚᱲ ᱴᱷᱮᱱ ᱠᱷᱚᱱᱟᱜ ᱥᱤᱢᱯᱟᱹᱛᱤ ᱵᱟᱝ, ᱦᱚᱲᱟᱜ ᱡᱟᱦᱟᱸ ᱵᱟᱠᱚ ᱞᱟᱹᱭᱟ ᱥᱟᱯᱳᱨᱴ, ᱫᱩᱞᱟᱹᱲ ᱫᱟᱭᱟ ᱫᱚᱨᱚᱫ ᱧᱟᱢ ᱞᱟᱹᱜᱤᱫ ᱛᱤᱧ ᱟᱲᱟᱜᱮᱜᱼᱟ ᱱᱚᱣᱟ ᱠᱚ᱾ ᱟᱨ 5-10 ᱵᱚᱨᱥᱚ ᱯᱚᱨᱮ ᱡᱚᱠᱷᱚᱱ ᱱᱚᱣᱟ ᱵᱷᱤᱰᱤᱭᱳ ᱠᱚᱧ ᱧᱮᱞᱟ, ᱤᱧ ᱠᱚᱢᱯᱷᱚᱨᱴᱮᱵᱚᱞ ᱤᱧ ᱯᱷᱤᱞᱟ ᱛᱚ᱾ ᱟᱨ ᱱᱚᱣᱟ ᱠᱷᱟᱹᱞᱤ ᱤᱧ ᱢᱟᱱᱮ ᱢᱟᱲᱟᱝ ᱥᱮᱱᱮ ᱞᱟᱦᱟᱧ ᱠᱟᱱᱟᱭ ᱥᱮ ᱤᱧᱟᱹᱜ ᱠᱷᱟᱹᱞᱤ ᱚᱱᱟ ᱢᱚᱱᱮ ᱨᱮᱱᱟᱜ ᱠᱚᱥᱴᱚ ᱜᱮ ᱩᱰᱩᱠ ᱜᱤᱰᱤ ᱠᱟᱜ ᱠᱟᱱ ᱛᱤᱧᱟᱹᱭ᱾ ᱛᱚ ᱤᱧᱟᱹᱜ ᱦᱤᱥᱟᱹᱵ ᱛᱮᱫᱚ ᱯᱳᱥᱴ ᱵᱟᱲᱟ ᱚᱯᱮᱠᱠᱷᱟ ᱥᱟᱭᱞᱮᱱᱥ ᱛᱟᱦᱮᱸ ᱠᱟᱛᱮ ᱱᱚᱜᱼᱚ ᱱᱚᱝᱠᱟᱱᱟᱜ ᱢᱮᱴᱚᱨ ᱠᱚᱨᱮ ᱠᱷᱚᱱ ᱫᱚ ᱩᱰᱩᱠᱚᱜ ᱫᱚᱨᱠᱟᱨ᱾ ᱟᱢ ᱛᱤᱱᱟᱹᱜ ᱛᱷᱤᱨᱮᱢ ᱛᱟᱦᱮᱱᱟ, ᱟᱢᱟᱜ ᱢᱚᱱᱮ ᱛᱤᱱᱟᱹᱜ ᱮᱢ ᱠᱮᱴᱮᱡ ᱫᱟᱲᱮᱭᱟᱭᱟ, ᱩᱱᱟᱹᱜ ᱞᱚᱜᱚᱱ ᱱᱚᱣᱟ ᱠᱚᱨᱮ ᱡᱤᱱᱤᱥ ᱠᱷᱚᱱᱟᱜ ᱮᱢ ᱩᱰᱩᱠᱚᱜᱼᱟ᱾ ᱵᱟᱝᱠᱷᱟᱱ ᱱᱚᱣᱟ ᱫᱚ ᱟᱨᱦᱚᱸ ᱨᱟᱪᱟᱜ ᱜᱟᱜ ᱞᱮᱠᱟ, ᱨᱟᱪᱟᱜᱚᱜ ᱞᱮᱠᱟ᱾ ᱟᱢ ᱢᱤᱫᱴᱟᱝ ᱮᱢ ᱞᱟᱹᱭᱟ, ᱩᱱᱤ ᱟᱡᱟᱜ ᱤᱱᱳᱥᱮᱱᱴ ᱥᱟᱵᱤᱛ ᱞᱟᱹᱜᱤᱫ ᱛᱮ ᱩᱱᱤ ᱢᱤᱫ ᱯᱨᱚᱠᱟᱨ ᱠᱟᱛᱷᱟᱭ ᱞᱟᱹᱭᱟ, ᱠᱚᱱᱴᱨᱳᱵᱷᱟᱨᱥᱤ ᱞᱮᱠᱟ ᱪᱟᱹᱞᱩ ᱠᱚᱜᱼᱟ᱾ ᱪᱮᱫᱟᱜ ᱟᱹᱵᱤᱱ ᱟᱹᱵᱤᱱ ᱵᱷᱤᱛᱨᱤ ᱨᱮ ᱠᱚᱱᱴᱨᱳᱵᱷᱟᱨᱥᱤ ᱦᱩᱭᱩᱜᱼᱟ? ᱤᱱᱟᱹ ᱵᱚᱫᱚᱞ ᱛᱮ ᱡᱟᱦᱟᱸ ᱞᱮᱠᱟ ᱥᱮᱫᱟᱭ ᱟᱹᱨᱤᱪᱟᱹᱞᱤ ᱦᱤᱥᱟᱹᱵ ᱛᱮ ᱥᱟᱹᱜᱟᱹᱭ ᱛᱚᱯᱟᱜ ᱮᱱᱟ, ᱢᱚᱬᱮ ᱢᱟᱹᱡᱷᱤᱢ ᱫᱩᱲᱩᱵ ᱠᱮᱫ ᱠᱚᱣᱟ, ᱥᱟᱠᱟᱢ ᱚᱲᱮᱡ ᱦᱩᱭᱮᱱᱟ, ᱟᱨ ᱛᱷᱤᱨ ᱛᱷᱟᱨ ᱟᱡ ᱟᱡᱟᱜ ᱞᱟᱭᱤᱯᱷ ᱨᱮ, ᱟᱢ ᱟᱢᱟᱜ ᱞᱟᱭᱤᱯᱷ ᱨᱮ, ᱚᱱᱠᱟ ᱜᱮ ᱛᱟᱦᱮᱱ ᱵᱷᱟᱹᱜᱤᱭᱟ᱾ ᱛᱚ ᱪᱚᱞᱚ, ᱛᱮᱦᱮᱧ ᱠᱚᱲᱟᱣᱟᱜ ᱞᱟᱭᱤᱯᱷ ᱨᱮᱱᱟᱜ ᱦᱚᱸ ᱠᱟᱨᱚᱱᱤᱧ ᱞᱟᱹᱭᱟᱫ ᱯᱮᱭᱟ ᱟᱨ ᱠᱩᱲᱤᱭᱟᱜ ᱞᱟᱭᱤᱯᱷ ᱨᱮᱱᱟᱜ ᱦᱚᱸᱧ ᱞᱟᱹᱭᱟᱫ ᱯᱮᱭᱟ᱾ ᱛᱚ ᱟᱯᱮ ᱜᱮ ᱞᱟᱹᱭ ᱯᱮ, ᱱᱚᱜᱼᱚ ᱱᱚᱣᱟ ᱠᱚ ᱠᱟᱨᱚᱱ ᱫᱚ ᱢᱮᱱᱟᱜᱼᱟ ᱥᱮ ᱵᱟᱝᱟ? ᱟᱨ ᱡᱩᱫᱤ ᱥᱟᱹᱨᱤ ᱜᱮᱯᱮ ᱢᱚᱱᱮᱭᱟ ᱱᱚᱣᱟ ᱠᱚ ᱢᱮᱱᱟᱜᱼᱟ, ᱟᱨ ᱚᱠᱟ ᱠᱚ ᱱᱤᱭᱟᱹ ᱵᱟᱫᱮ ᱦᱚᱸ ᱢᱮᱱᱟᱜ ᱜᱮᱭᱟ ᱠᱟᱨᱚᱱ, ᱚᱱᱟ ᱠᱚᱦᱚᱸ ᱞᱟᱹᱭ ᱯᱮ᱾ ᱠᱤᱱᱛᱩ ᱤᱧᱟᱹᱜ ᱦᱤᱥᱟᱹᱵ ᱛᱮᱫᱚ ᱱᱚᱜᱼᱚ ᱟᱹᱰᱤ ᱯᱟᱨᱥᱚᱱᱟᱞ ᱡᱟᱦᱟᱸ, ᱚᱱᱟ ᱠᱚᱫᱚ ᱵᱟᱦᱨᱮ ᱨᱮ ᱞᱟᱹᱭ ᱠᱟᱛᱷᱟ ᱵᱟᱝᱟ᱾ ᱪᱮᱫᱟᱜ ᱥᱮ ᱟᱢ ᱡᱩᱫᱤ ᱟᱢ ᱜᱮ ᱥᱟᱹᱦᱤᱢ ᱥᱟᱹᱵᱤᱛᱚᱜ ᱠᱟᱱᱟ, ᱛᱚᱠᱷᱚᱱ ᱟᱨ ᱢᱤᱫ ᱦᱚᱲ ᱫᱚ ᱜᱟᱞᱟᱛ ᱥᱟᱹᱵᱤᱛᱚᱜ ᱠᱟᱱᱟᱭ᱾ ᱟᱨ ᱱᱤᱱᱟᱹᱜ ᱠᱟᱛᱷᱟ ᱵᱟᱲᱟᱭ ᱠᱟᱛᱮ ᱚᱠᱚᱭ ᱦᱚᱸ, ᱛᱤᱱᱟᱹᱜ ᱜᱟᱱ ᱠᱚᱢᱮᱱᱴ ᱦᱮᱡ ᱞᱮᱱ ᱛᱟᱦᱮᱱ ᱤᱧᱟᱹᱜ ᱵᱷᱤᱰᱤᱭᱳ ᱨᱮ ᱠᱤ ᱟᱢ ᱡᱟᱦᱟᱸ ᱞᱮᱠᱟᱢ ᱞᱟᱹᱭᱮᱜᱼᱟ ᱟᱨᱦᱚᱸᱢ ᱪᱷᱟᱹᱲᱩᱭ ᱦᱚᱪᱚ ᱠᱚᱣᱟ᱾ ᱯᱩᱨᱟᱹ ᱤᱧ ᱥᱤᱫᱷᱟᱹ ᱠᱟᱛᱷᱟᱧ ᱞᱟᱹᱭᱟᱯᱮ ᱠᱟᱱᱟ, ᱡᱩᱫᱤ ᱢᱤᱫᱴᱟᱝ ᱠᱩᱲᱤ ᱦᱚᱯᱚᱱᱟᱜ ᱞᱟᱭᱤᱯᱷ ᱨᱮ ᱩᱱᱟᱹᱝ ᱜᱮ ᱠᱚᱥᱴᱚ ᱵᱟᱭ ᱧᱟᱢ ᱠᱟᱜᱼᱟᱭ, ᱚᱠᱚᱭ ᱦᱚᱸ ᱩᱱᱤ ᱵᱟᱭ ᱤᱱᱯᱷᱞᱩᱭᱮᱱᱥ ᱫᱟᱲᱮᱭᱟᱭᱟ ᱡᱮ ᱟᱢ ᱪᱷᱟᱹᱲᱩᱭᱚᱜ ᱢᱮ᱾ ᱟᱪᱪᱷᱟ, ᱢᱤᱫᱴᱟᱝ ᱠᱚᱲᱟ ᱦᱚᱯᱚᱱ ᱟᱡ ᱵᱟᱹᱦᱩ ᱵᱮᱥᱛᱮ ᱫᱚᱦᱚ ᱠᱟᱫᱮᱭᱟᱭ, ᱡᱷᱚᱛᱚᱱᱟᱜ ᱟᱡᱟᱜ ᱚᱲᱟᱜ ᱨᱮ ᱩᱱᱤ ᱵᱮᱥ ᱛᱮᱜᱮ ᱪᱚᱲᱟᱜ ᱠᱟᱱᱟᱭ, ᱫᱩᱠ ᱠᱚᱥᱴᱚ ᱪᱮᱫ ᱦᱚᱸ ᱦᱟᱨᱠᱮᱛ ᱵᱟᱭ ᱧᱟᱢ ᱠᱟᱜᱼᱟ, ᱩᱱᱤᱧ ᱢᱮᱛᱟᱭᱟ, "ᱮ ᱢᱟᱹᱭ, ᱮᱱᱟ ᱪᱷᱟᱹᱲᱩᱭᱚᱜ ᱢᱮ, ᱚᱸᱰᱮ ᱫᱚ ᱟᱞᱚᱢ ᱛᱟᱦᱮᱱᱟ᱾" ᱩᱱᱤ ᱵᱟᱨ ᱡᱮᱠᱷᱟ ᱪᱚᱯᱚᱞ ᱛᱩᱫ ᱟᱛᱮ ᱪᱮᱴᱟᱜ ᱦᱚᱴᱚ ᱠᱟᱹᱧᱟᱭ, "ᱟᱢ ᱚᱠᱚᱭ ᱠᱟᱱᱟᱢ ᱤᱧ ᱪᱷᱟᱹᱲᱩᱭᱚᱜ ᱢᱮᱱ ᱨᱮᱱᱟᱜ?" ᱚᱱᱟ ᱡᱟᱦᱟᱸ ᱯᱷᱮᱢᱮᱞᱤ ᱨᱮ ᱠᱩᱲᱤ ᱠᱚᱥᱴᱚᱭ ᱧᱟᱢ ᱠᱟᱜᱼᱟᱭ, ᱩᱱᱤ ᱟᱡᱟᱜ ᱢᱚᱱᱮ ᱨᱮ ᱚᱴᱳᱢᱮᱴᱤᱠᱟᱞᱤ ᱢᱟᱲᱟᱝ ᱠᱷᱚᱱᱟᱜ ᱜᱮ ᱪᱟᱹᱞᱩ ᱠᱚᱜᱼᱟ ᱠᱤ ᱤᱧ ᱫᱚ ᱱᱚᱰᱮ ᱫᱚ ᱵᱟᱹᱧ ᱛᱟᱦᱮᱱᱟ᱾ ᱟᱨ ᱤᱱᱟᱹ ᱚᱠᱛᱚ ᱨᱮ ᱡᱩᱫᱤ ᱚᱠᱚᱭᱮ ᱢᱮᱛᱟ ᱫᱮᱭᱟ, "ᱟᱢ ᱡᱟᱦᱟᱸᱢ ᱩᱭᱦᱟᱹᱨᱮᱫᱼᱟ ᱚᱱᱟ ᱫᱚ ᱴᱷᱤᱠ ᱜᱮᱭᱟ", ᱛᱚᱵᱮᱭᱮᱱᱟ ᱩᱱᱤ ᱚᱱᱟ ᱠᱟᱹᱢᱤ ᱠᱚᱨᱟᱣᱟᱭ, ᱦᱮᱸ ᱥᱮ᱾ ᱛᱚ ᱱᱚᱰᱮ ᱫᱚ ᱤᱧᱟᱹᱜ ᱞᱟᱹᱭᱛᱮ ᱥᱮ ᱦᱚᱲᱟᱜ ᱞᱟᱹᱭ ᱛᱮᱫᱚ ᱢᱤᱫᱴᱟᱝ ᱠᱩᱲᱤ ᱦᱚᱯᱚᱱ ᱠᱤ ᱢᱤᱫᱴᱟᱝ ᱠᱚᱲᱟ ᱫᱚ ᱵᱟᱭ ᱪᱷᱟᱹᱲᱩᱭᱮᱜᱼᱟ ᱠᱤ ᱰᱤᱵᱷᱳᱨᱥ ᱠᱚᱫᱚ ᱵᱟᱭ ᱦᱟᱛᱟᱣᱟ᱾ ᱡᱩᱫᱤ ᱟᱡᱟᱜ ᱡᱤᱵᱚᱱ ᱨᱮ ᱚᱱᱟ ᱠᱚ ᱵᱟᱭ ᱜᱷᱚᱴᱟᱣ ᱠᱚᱜᱼᱟ, ᱤᱱᱟᱹᱠᱷᱟᱱ ᱫᱚ ᱩᱱᱤ ᱟᱡᱟᱜ ᱵᱮᱥ ᱵᱮᱥᱟᱜ ᱥᱚᱝᱥᱟᱨ ᱫᱚ ᱪᱮᱫᱟᱜ ᱮ ᱨᱟᱹᱯᱩᱫᱟᱭ? ᱛᱤᱥ ᱨᱮᱦᱚᱸ ᱵᱟᱭ ᱨᱟᱹᱯᱩᱫᱟᱭ᱾ ᱛᱚ ᱚᱠᱚᱭ ᱦᱚᱸ ᱪᱤᱞᱤ ᱦᱚᱸᱵᱚᱱ ᱵᱟᱝ ᱠᱟᱱᱟ ᱠᱤ ᱢᱤᱫ ᱦᱚᱲ ᱠᱷᱟᱹᱞᱤ ᱞᱟᱹᱭ ᱟᱛᱮ ᱟᱡᱟᱜ ᱥᱚᱝᱥᱟᱨ ᱵᱚᱱ ᱨᱟᱹᱯᱩᱫ ᱫᱟᱲᱮᱭᱟᱜᱼᱟ᱾ ᱟᱡᱟᱜ ᱥᱚᱝᱥᱟᱨ ᱨᱮ ᱛᱤᱱᱟᱹᱜ ᱵᱷᱳᱨ ᱡᱟᱦᱟᱱᱟᱜ ᱵᱟᱭ ᱦᱩᱭ ᱠᱚᱜᱼᱟ, ᱟᱡᱟᱜ ᱥᱚᱝᱥᱟᱨ ᱨᱮ ᱛᱤᱱᱟᱹᱜ ᱵᱷᱳᱨ ᱥᱮᱸᱜᱮᱞ ᱵᱟᱭ ᱥᱤᱨᱜᱟᱹᱣ ᱠᱚᱜᱼᱟ, ᱤᱱᱟᱹᱜ ᱵᱷᱳᱨ ᱟᱡᱟᱜ ᱥᱚᱝᱥᱟᱨ ᱫᱚ ᱵᱟᱭ ᱟᱛᱟᱨ ᱛᱚᱨᱚᱡᱚᱜᱼᱟ᱾ ᱟᱨ ᱠᱟᱹᱴᱤᱡ ᱢᱟᱹᱴᱤᱡ ᱠᱟᱛᱷᱟ ᱛᱮᱫᱚ ᱥᱚᱝᱥᱟᱨ ᱫᱚ ᱛᱤᱥ ᱨᱮᱦᱚᱸ ᱵᱟᱝ ᱨᱟᱹᱯᱩᱫᱚᱜᱼᱟ᱾ ᱡᱟᱦᱟᱸ ᱡᱤᱱᱤᱥ ᱠᱤ ᱦᱚᱲ ᱴᱷᱮᱱ ᱦᱚᱸ ᱵᱟᱭ ᱥᱚᱫᱚᱨ ᱵᱟᱭ ᱜᱟᱱᱚᱜᱼᱟ, ᱰᱮᱥᱠᱨᱟᱭᱤᱵᱽ ᱵᱟᱭ ᱜᱟᱱᱚᱜᱼᱟ, ᱚᱱᱠᱟᱱᱟᱜ ᱜᱷᱚᱴᱚᱱᱟ ᱠᱚ ᱜᱷᱚᱴᱟᱜᱼᱟ ᱛᱤᱱᱨᱮ, ᱛᱚᱵᱮᱭᱮᱱᱟ ᱥᱚᱝᱥᱟᱨ ᱫᱚ ᱨᱟᱹᱯᱩᱫᱚᱜᱼᱟ᱾ ᱪᱮᱫᱟᱜ ᱥᱮ ᱱᱚᱣᱟ ᱫᱚ ᱥᱟᱦᱟᱣ ᱵᱟᱦᱨᱮ ᱡᱤᱱᱤᱥ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵᱽ ᱛᱟᱵᱚᱱ ᱯᱮ᱾ ᱟᱨ ᱰᱤᱵᱷᱳᱨᱥ ᱤᱫᱤ ᱟᱛᱮ ᱫᱚ ᱯᱟᱞᱮᱱ ᱱᱟᱦᱟᱜ ᱱᱚᱣᱟ ᱫᱚ ᱱᱟᱦᱟᱜ ᱢᱩᱪᱟᱹᱫ ᱫᱷᱟᱨᱟ ᱵᱷᱤᱰᱤᱭᱳ ᱛᱤᱧ᱾ ᱤᱧ ᱢᱟ ᱧᱩᱛᱩᱢ ᱞᱟᱹᱭ ᱟᱛᱮ ᱵᱷᱤᱰᱤᱭᱳ ᱵᱟᱝ ᱵᱮᱱᱟᱣ ᱥᱟᱱᱟᱧᱟ ᱟᱨ ᱵᱟᱹᱧ ᱵᱮᱱᱟᱣ ᱟᱠᱟᱫᱼᱟ ᱱᱟᱦᱟᱜ᱾ ᱛᱚ ᱚᱠᱚᱭ ᱵᱩᱡᱷᱟᱹᱜ ᱦᱚᱲ ᱫᱚᱭ ᱵᱩᱡᱷᱟᱹᱜ ᱜᱮᱭᱟ, ᱟᱨ ᱵᱟᱝ ᱵᱩᱡᱷᱟᱹᱜ ᱦᱚᱲ ᱫᱚ ᱟᱨᱦᱚᱸ ᱱᱚᱣᱟ ᱨᱮᱱᱟᱜ ᱦᱚᱸ ᱱᱮᱜᱮᱴᱤᱵᱷ ᱤᱭᱟᱹ ᱠᱚ ᱩᱰᱩᱠ ᱜᱮᱭᱟ᱾ ᱛᱚ ᱚᱠᱚᱭᱟᱜ ᱛᱷᱤᱝᱠᱤᱝ ᱚᱠᱟ ᱞᱮᱠᱟ, ᱩᱱᱤ ᱚᱱᱠᱟ ᱜᱮ ᱨᱤᱥᱤᱵᱷᱟᱭ, ᱦᱮᱸ ᱥᱮ᱾ ᱚᱱᱟ ᱨᱮᱫᱚ ᱪᱮᱫ ᱵᱚᱱ ᱞᱟᱹᱭ ᱫᱟᱲᱮᱭᱟᱜᱼᱟ?